ᱛᱚ ᱯᱷᱟᱭᱱᱟᱞᱤ ᱱᱚᱰᱮ ᱞᱮ ᱥᱮᱴᱮᱨ ᱟᱠᱟᱱᱟ ᱞᱟᱛᱟᱨ ᱨᱮ᱾ ᱟᱨ ᱱᱚᱰᱮ ᱫᱚ ᱦᱟᱸᱜ ᱥᱩᱭᱢᱤᱝ ᱯᱩᱞ ᱠᱟᱱᱟ᱾ ᱛᱚ ᱥᱩᱭᱢᱤᱝ ᱯᱩᱞ ᱚᱠᱟ ᱞᱮᱠᱟ ᱧᱮᱞᱚᱜ ᱠᱟᱱᱟ, ᱢᱚᱥᱛᱚ ᱢᱟᱨᱟᱝ ᱜᱟᱹᱰᱭᱟᱹ ᱞᱮᱠᱟ ᱧᱮᱞᱚᱜ ᱠᱟᱱᱟ᱾ ᱟᱫᱚ ᱦᱟᱸᱜ ᱞᱮ ᱫᱚᱱᱟᱞᱮ ᱥᱮ ᱪᱤᱠᱟᱹᱭᱟᱞᱮ, ᱚᱱᱟ ᱫᱚ ᱦᱟᱸᱜ ᱵᱟᱞᱮ ᱰᱤᱥᱟᱭᱤᱰ ᱠᱟᱜᱼᱟ᱾ ᱧᱮᱞ ᱟᱞᱮ ᱚᱠᱟ ᱞᱮᱠᱟ ᱞᱮ ᱩᱢᱩᱜ ᱠᱟᱱᱟ ᱦᱟᱸᱜ᱾ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱢᱤᱫ ᱦᱚᱲ ᱛᱟᱞᱮ ᱮᱱᱴᱨᱤ ᱦᱩᱭ ᱠᱟᱜᱼᱟᱭ ᱥᱩᱭᱢᱤᱝ ᱯᱩᱞ ᱨᱮ᱾ ᱥᱩᱭᱢᱤᱝ ᱯᱩᱞ ᱨᱮᱱᱟᱜ ᱢᱚᱡᱟᱭ ᱦᱟᱛᱟᱣᱮᱜᱼᱟᱭ᱾ ᱤᱱᱟᱹ ᱛᱟᱭᱚᱢ ᱤᱧᱤᱧ ᱮᱱᱴᱨᱤ ᱠᱮᱜᱼᱟ, ᱤᱧ ᱦᱚᱸ ᱫᱚᱢᱮ ᱨᱟᱹᱥᱠᱟᱹᱧ ᱵᱩᱡᱷᱟᱹᱣ ᱠᱮᱜᱼᱟ᱾ ᱤᱱᱟᱹ ᱛᱟᱭᱚᱢ ᱦᱟᱸᱜ ᱠᱚᱨᱚᱭ ᱦᱤᱡᱩᱜ ᱛᱟᱞᱮᱭᱟᱭ᱾ ᱛᱚ ᱱᱚᱰᱮ ᱟᱭᱢᱟ ᱜᱟᱱ ᱟᱨᱦᱚᱸ ᱮᱴᱟᱜ ᱠᱚ ᱠᱚᱯᱚᱞ ᱠᱚᱠᱚ ᱥᱮᱴᱮᱨ ᱟᱠᱟᱱᱟ, ᱱᱚᱰᱮ ᱠᱚ ᱨᱟᱹᱥᱠᱟᱹᱭᱮᱜᱼᱟ᱾ ᱚᱱᱟ ᱥᱟᱞᱟᱜ ᱛᱮ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱦᱚᱸᱠᱚ ᱦᱮᱡ ᱟᱠᱟᱱᱟ, ᱠᱤᱪᱷᱩ ᱜᱟᱱ ᱞᱚᱵᱷᱚᱨ ᱠᱚᱠᱚ ᱦᱮᱡ ᱟᱠᱟᱱᱟ, ᱱᱚᱰᱮ ᱠᱚ ᱨᱟᱹᱥᱠᱟᱹᱭᱮᱜᱼᱟ, ᱥᱩᱭᱢᱤᱝ ᱯᱩᱞ ᱨᱮᱱᱟᱜ ᱢᱚᱡᱟ ᱠᱚ ᱦᱟᱛᱟᱣᱮᱜᱼᱟ᱾ ᱟᱨ ᱤᱧ ᱢᱟ ᱫᱚᱢᱮᱧ ᱢᱚᱡᱟ ᱠᱮᱜᱼᱟ, ᱠᱷᱟᱹᱞᱤ ᱨᱮᱴᱚ ᱞᱮᱠᱟᱧ ᱫᱚᱱ ᱵᱟᱲᱟ ᱠᱮᱜᱼᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱡᱷᱚᱛᱚ ᱦᱚᱲ ᱜᱮ ᱱᱚᱰᱮ ᱫᱚ ᱮᱱᱡᱚᱭ ᱜᱮᱠᱚ ᱦᱮᱡ ᱟᱠᱟᱱᱟ᱾ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱤᱛᱚᱜ ᱫᱚ ᱪᱮᱛᱟᱱ ᱥᱮᱱ ᱞᱮ ᱨᱟᱠᱟᱵ᱾ ᱛᱚ ᱯᱷᱟᱭᱱᱟᱞᱤ ᱱᱤᱛᱚᱜ ᱦᱟᱸᱜ ᱫᱤᱜᱷᱟ ᱞᱮ ᱥᱮᱴᱮᱨ ᱠᱟᱜᱼᱟ᱾ ᱟᱨ ᱫᱤᱜᱷᱟ ᱡᱟᱦᱟᱸ ᱦᱳᱴᱮᱞ ᱨᱮ ᱵᱩᱠᱤᱝ ᱛᱟᱦᱮᱸ ᱠᱟᱱᱟ, ᱚᱱᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱢᱮᱨᱟᱭᱤᱱ ᱯᱟᱨᱠ᱾ ᱱᱚᱜᱼᱚᱭ ᱪᱮᱛᱟᱱ ᱨᱮ ᱚᱞ ᱟᱠᱟᱱᱟ᱾ ᱟᱨ ᱧᱮᱞᱟᱵᱚᱱ ᱦᱟᱸᱜ ᱵᱷᱤᱛᱤᱨ ᱨᱮ ᱚᱠᱟ ᱞᱮᱠᱟ ᱥᱟᱨᱵᱷᱤᱥ ᱠᱚ ᱢᱮᱱᱟᱜ ᱠᱟᱜᱼᱟ᱾ ᱡᱩᱫᱤ ᱦᱟᱸᱜ ᱵᱮᱥ ᱞᱮ ᱵᱩᱡᱷᱟᱹᱣ ᱠᱮᱜᱼᱟ, ᱛᱚᱵᱮ ᱢᱟ ᱦᱟᱸᱜ ᱟᱜᱟᱢ ᱫᱤᱱ ᱨᱮ ᱟᱨᱦᱚᱸ ᱞᱮ ᱦᱤᱡᱩᱜᱼᱟ᱾ ᱟᱨ ᱡᱩᱫᱤ ᱵᱮᱥ ᱵᱟᱞᱮ ᱵᱩᱡᱷᱟᱹᱣᱮᱜᱼᱟ, ᱛᱚᱵᱮ ᱫᱚ ᱦᱟᱸᱜ ᱛᱮᱦᱮᱧ ᱜᱮ ᱦᱟᱸᱜ ᱱᱚᱣᱟ ᱠᱚ ᱜᱚᱜ ᱠᱟᱛᱮᱫ ᱦᱟᱸᱜ ᱞᱮ ᱨᱩᱣᱟᱹᱲᱟ᱾ ᱴᱷᱤᱠ ᱜᱮᱭᱟ, ᱛᱚᱵᱮ ᱵᱷᱤᱛᱤᱨ ᱵᱚᱱ ᱪᱟᱞᱟᱣ ᱞᱮᱱ ᱜᱮ, ᱧᱮᱞᱟᱵᱚᱱ ᱚᱱᱛᱮᱱᱟᱜ ᱥᱤᱪᱩᱭᱮᱥᱚᱱ᱾ ᱱᱚᱜᱼᱚᱭ ᱦᱟᱸᱜ ᱢᱟᱨᱟᱝ ᱵᱤᱞᱰᱤᱝ ᱱᱚᱰᱮ ᱦᱟᱸᱜ ᱧᱮᱞᱚᱜ ᱠᱟᱱᱟ᱾ ᱱᱚᱜᱼᱚᱭ ᱱᱚᱣᱟ ᱜᱮ ᱦᱟᱸᱜ ᱠᱚ ᱢᱮᱛᱟᱜ ᱠᱟᱱᱟ᱾ ᱛᱚ ᱜᱟᱛᱮ ᱠᱚ, ᱯᱷᱟᱭᱱᱟᱞᱤ ᱨᱩᱢ ᱵᱷᱤᱛᱤᱨ ᱨᱮ ᱮᱱᱴᱨᱤ ᱦᱩᱭ ᱟᱠᱟᱱᱟ᱾ ᱱᱤᱛᱚᱜ ᱫᱚ ᱨᱩᱢ ᱵᱷᱤᱛᱤᱨ ᱨᱮ ᱢᱤᱱᱟᱹᱧᱟ᱾ ᱵᱤᱴᱤ ᱟᱭᱳ ᱟᱨ ᱠᱚᱨᱚ ᱛᱟᱹᱠᱤᱱ ᱫᱚᱠᱤᱱ ᱢᱟᱲᱟᱝ ᱧᱚᱜ ᱞᱮᱱᱟ᱾ ᱤᱧ ᱫᱚ ᱯᱷᱚᱨᱢ ᱠᱚ ᱯᱷᱤᱞᱟᱯ ᱵᱟᱲᱟ ᱠᱟᱛᱮ ᱨᱤᱥᱤᱯᱥᱚᱱ ᱥᱮᱱᱴᱟᱨ ᱨᱮ ᱚᱸᱰᱮ ᱠᱟᱹᱴᱤᱡ ᱤᱧ ᱞᱮᱴ ᱞᱮᱱᱟ᱾ ᱛᱚ ᱴᱷᱤᱠ ᱜᱮᱭᱟ, ᱛᱚᱵᱮ ᱩᱱᱠᱤᱱ ᱪᱮᱫ ᱠᱤᱱ ᱪᱤᱠᱟᱹᱭᱮᱫᱼᱟ ᱚᱱᱟᱧ ᱧᱮᱞ ᱦᱚᱪᱚ ᱯᱮ ᱛᱟᱵᱚᱱᱟ᱾ ᱟᱨ ᱡᱟᱥᱴ ᱤᱧ ᱢᱟ ᱦᱟᱸᱜ ᱤᱧ ᱵᱚᱞᱚᱭᱮᱱᱟ᱾ ᱱᱚᱰᱮ ᱦᱟᱸᱜ ᱯᱮ ᱧᱮᱞ ᱫᱟᱲᱮᱭᱟᱠᱤᱱ ᱠᱟᱱᱟ, ᱱᱚᱛᱮ ᱨᱮ ᱠᱚᱨᱚ ᱛᱤᱠᱤᱱ ᱠᱤᱱ ᱜᱩᱲᱫᱟᱹᱣ ᱧᱚᱜ ᱟᱠᱟᱱᱟ᱾ ᱟᱨ ᱱᱚᱛᱮ ᱨᱮ ᱵᱤᱴᱤ ᱟᱭᱳ ᱛᱟᱹᱠᱤᱱ, ᱱᱚᱰᱮ ᱵᱤᱴᱤ ᱱᱚᱰᱮ ᱜᱩᱲᱫᱟᱹᱣ ᱟᱠᱟᱱᱟᱭ, ᱡᱚᱢᱟᱜ ᱮ ᱮᱢᱟᱭ ᱠᱟᱱᱟ᱾ ᱟᱨ ᱵᱤᱴᱤ ᱟᱭᱳ ᱱᱚᱰᱮ ᱫᱩᱲᱩᱵ ᱟᱠᱟᱱᱟᱭ᱾ ᱠᱟᱹᱴᱤᱡ ᱵᱚᱱ ᱠᱩᱞᱤ ᱧᱚᱜ ᱠᱤᱱᱟ᱾ ᱵᱤᱴᱤ, ᱵᱤᱴᱤ, ᱦᱮᱡ ᱥᱚᱸᱜᱮ ᱡᱚᱢ, ᱦᱮᱡ ᱥᱚᱸᱜᱮ ᱡᱚᱢ᱾ ᱨᱮᱸᱜᱮᱡ ᱞᱮᱫᱮᱭᱟ᱾ ᱪᱮᱫ ᱤᱧ ᱢᱮᱛᱟ ᱵᱤᱱᱟ ᱟᱹᱵᱤᱱ ᱫᱚ? ᱮ ᱜᱚ, ᱮ ᱜᱚ, ᱪᱮᱫ ᱤᱧ ᱢᱮᱛᱟᱢᱟ ᱢᱟᱥᱮ? ᱪᱮᱫ ᱮᱢ ᱢᱮᱛᱟᱹᱧᱟ? ᱦᱮᱸ? ᱵᱟᱝᱟ, ᱪᱮᱫ ᱮᱢ ᱢᱮᱛᱟᱹᱧᱟ ᱢᱟᱥᱮ? ᱤᱧ ᱱᱟᱥᱮᱱᱟᱜ ᱤᱧ ᱛᱟᱭᱱᱚᱢ ᱮᱱᱟ, ᱡᱚᱛᱚᱱᱟᱜ ᱜᱚᱱᱰᱚᱜᱳᱞ ᱪᱟᱵᱟᱭᱮᱱᱟ᱾ ᱜᱚᱱᱰᱚᱜᱳᱞ? ᱢᱮᱱᱫᱟᱢ? ᱜᱚᱱᱰᱚᱜᱳᱞ ᱪᱟᱵᱟᱭᱮᱱᱟ᱾ ᱱᱚᱰᱮ ᱫᱚ ᱜᱤᱛᱤᱡ ᱵᱟᱠᱷᱨᱟ ᱵᱮᱰ ᱦᱮᱱᱟᱜᱼᱟ, ᱯᱟᱨᱠᱚᱢ ᱨᱮᱵᱤᱱ ᱜᱤᱛᱤᱡᱼᱟ ᱥᱮ? ᱟᱹᱵᱤᱱ ᱫᱚ ᱯᱤᱸᱰᱟᱹ ᱵᱤᱱ ᱵᱷᱟᱹᱵᱤ ᱠᱮᱜᱼᱟ ᱱᱚᱣᱟ ᱫᱚ ᱵᱟᱝ? ᱯᱤᱸᱰᱟᱹ ᱨᱮᱵᱤᱱ ᱫᱩᱲᱩᱵ ᱯᱤᱸᱰᱟᱹ ᱵᱟ ᱪᱮᱛᱟ? ᱱᱚᱣᱟ ᱦᱚᱸ ᱚᱠᱟ ᱞᱮᱠᱟ ᱠᱚ ᱥᱟᱡᱟᱣ ᱟᱠᱟᱫ, ᱱᱚᱜᱼᱚᱭ ᱱᱚᱣᱟ ᱠᱚᱨᱮ ᱜᱮᱢ ᱡᱟᱹᱯᱤᱫ ᱡᱚᱝᱟ᱾ ᱯᱤᱸᱰᱟᱹ, ᱯᱤᱸᱰᱟᱹ ᱵᱤᱱ ᱵᱷᱟᱹᱵᱤ ᱠᱮᱜᱼᱟ, ᱢᱟᱱᱮ ᱥᱟᱡᱟᱣ ᱧᱮᱞᱛᱮ ᱠᱷᱟᱹᱞᱤ ᱵᱤᱱ ᱜᱩᱲᱫᱟᱹᱭᱮᱱᱟ ᱵᱟᱱᱟ ᱦᱚᱲ᱾ ᱢᱩᱥᱲᱟᱹ ᱠᱚᱢ ᱧᱮᱞᱮᱫ ᱛᱟᱠᱚᱣᱟ᱾ ᱢᱩᱥᱲᱟᱹ ᱠᱚ᱾ ᱪᱮᱫ ᱤᱧ ᱢᱮᱛᱟ ᱵᱤᱱᱟ? ᱴᱷᱤᱠ ᱜᱮᱭᱟ ᱛᱚᱵᱮ, ᱵᱮᱜᱽ ᱠᱚ ᱠᱟᱹᱴᱤᱡ ᱤᱧ ᱫᱚᱦᱚ ᱵᱟᱲᱟ ᱞᱮᱜᱮ, ᱧᱮᱞᱟᱵᱚᱱ ᱦᱟᱸᱜ᱾ ᱛᱚ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱪᱤᱭᱟᱹᱨ ᱠᱚ ᱢᱮᱛᱟᱜᱼᱟ ᱟᱵᱚ ᱥᱮᱫ ᱢᱟ᱾ ᱱᱚᱣᱟ ᱫᱚ ᱦᱟᱸᱜ ᱱᱚᱰᱮ ᱥᱚᱯᱷᱚ ᱠᱚ ᱥᱮ ᱥᱚᱯᱷᱟ ᱠᱚᱠᱚ ᱢᱮᱛᱟᱜᱼᱟ, ᱪᱮᱫ ᱠᱚ ᱦᱟᱸᱜ ᱢᱟᱞᱩᱢ ᱵᱟᱹᱱᱩᱜᱼᱟ᱾ ᱡᱟᱹᱦᱩ ᱜᱚᱫᱤ ᱧᱚᱜ ᱜᱮᱭᱟ, ᱜᱚᱫᱤ ᱞᱮᱠᱟᱧ ᱵᱩᱡᱷᱟᱹᱣᱮᱫᱼᱟ᱾ ᱠᱟᱹᱴᱤᱡ ᱛᱟᱞᱟᱝ ᱤᱧ ᱱᱚᱰᱮᱧ ᱫᱩᱲᱩᱵ ᱧᱚᱜ ᱞᱮᱱ ᱜᱮ ᱦᱟᱯᱮ᱾ ᱮ ᱜᱚ, ᱮ ᱜᱚ, ᱚᱸᱰᱮ ᱫᱚ ᱟᱞᱚᱢ ᱫᱩᱲᱩᱵᱼᱟ ᱜᱚ᱾ ᱪᱮᱫᱟᱜ ᱵᱟ? ᱟᱹᱵᱤᱱ ᱫᱚ ᱵᱟᱹᱵᱤᱱ ᱵᱟᱲᱟᱭᱟ, ᱤᱧ ᱫᱩᱧ ᱵᱟᱲᱟᱭ ᱜᱮᱭᱟ ᱱᱚᱣᱟ ᱠᱚ ᱵᱤᱥᱚᱭ ᱫᱚ᱾ ᱚᱱᱟ ᱫᱚ ᱜᱚᱫᱤ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱟᱨᱟᱢ ᱵᱩᱡᱷᱟᱹᱜ ᱠᱟᱱᱟ᱾ ᱦᱟᱯᱮ, ᱠᱚᱨᱚ ᱵᱟᱹᱵᱩ ᱠᱟᱹᱴᱤᱡ ᱵᱚᱱ ᱠᱩᱞᱤᱭᱮᱭᱟ, ᱩᱱᱤ ᱪᱮᱫ ᱛᱟᱨᱮ ᱯᱟᱲᱦᱟᱣᱮᱫᱼᱟ, ᱯᱚᱨᱤᱠᱠᱷᱟ ᱢᱮᱱᱟᱜ ᱛᱟᱭᱟ ᱥᱮ ᱪᱮᱫ, ᱦᱮᱡ ᱥᱚᱸᱜᱮ ᱯᱟᱲᱦᱟᱣᱮᱫ ᱫᱚᱭ᱾ ᱟᱹᱰᱤ ᱵᱤᱡᱤ, ᱵᱤᱡᱤ᱾ ᱟᱪᱪᱷᱟ, ᱠᱚᱨᱚ ᱵᱟᱹᱵᱩ, ᱪᱮᱫ ᱦᱟᱸᱜ, ᱪᱮᱫ ᱮᱠᱡᱟᱢ ᱠᱚ ᱢᱮᱱᱟᱜᱼᱟ? ᱵᱟᱝ, ᱵᱟᱝ, ᱮᱠᱡᱟᱢ ᱠᱚᱫᱚ ᱵᱟᱹᱪᱩᱜᱼᱟ᱾ ᱛᱚᱵᱮ? ᱟᱹᱞᱤᱧ ᱦᱮᱡ ᱠᱟᱛᱮ ᱧᱮᱞᱮᱫ ᱱᱚᱜᱼᱚᱭ ᱡᱮ ᱢᱤᱱᱩ, ᱱᱚᱣᱟ ᱫᱚ ᱢᱤᱱᱩ ᱵᱩᱦᱤ ᱠᱟᱱᱟ᱾ ᱢᱤᱱᱩ ᱥᱮ ᱥᱚᱥᱢᱤᱛᱟ ᱥᱮ ᱨᱤᱛᱟ ᱥᱮ ᱢᱤᱛᱟ? ᱢᱟᱱᱮ ᱠᱩᱲᱤᱭᱟᱜ ᱧᱩᱛᱩᱢ ᱵᱤᱱ ᱞᱟᱹᱭ ᱫᱚ ᱢᱤᱱᱩ? ᱵᱟᱝ, ᱵᱟᱝ, ᱱᱚᱣᱟ ᱡᱟᱦᱟᱸ ᱜᱮ ᱦᱩᱭᱮᱱ᱾ ᱚᱠᱟᱨᱮ ᱚᱞ ᱟᱠᱟᱱᱟ ᱢᱟᱥᱮ? ᱢᱤᱱᱩ, ᱢᱮᱱᱩ, ᱢᱮᱱᱩ ᱠᱟᱨᱰ ᱠᱟᱱᱟ ᱱᱚᱣᱟ ᱫᱚ᱾ ᱚ ᱦᱚ ᱦᱚ᱾ ᱢᱮᱱᱩ ᱠᱟᱨᱰ᱾ ᱤᱱᱟᱹ, ᱤᱧ ᱫᱚ ᱡᱟᱦᱟᱱᱟᱜ ᱢᱮᱱᱩ ᱠᱟᱨᱰ, ᱢᱮᱱᱩ ᱠᱟᱨᱰ ᱢᱟᱱᱮ ᱡᱚᱢᱟᱜ ᱦᱟᱸᱜ᱾ ᱡᱚᱢᱟᱜ ᱧᱩᱛᱩᱢ ᱟᱹᱰᱤ ᱜᱚᱴᱟᱝ ᱚᱞ ᱟᱠᱟᱱᱟ᱾ ᱟᱹᱰᱤ ᱜᱟᱱ ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱦᱟᱸᱜ᱾ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱯᱷᱳᱴᱳ ᱠᱚ ᱢᱮᱱᱟᱜ᱾ ᱟᱹᱵᱤᱱ ᱵᱤᱱ ᱯᱟᱱᱛᱮᱜᱼᱟ, ᱫᱟᱠᱟ ᱚᱠᱟᱨᱮ ᱚᱞ ᱟᱠᱟᱱᱟ? ᱦᱳᱭ, ᱫᱟᱠᱟ ᱚᱠᱟᱨᱮ ᱚᱞ ᱟᱠᱟᱱᱟ? ᱟᱵᱚ ᱢᱟ ᱫᱟᱠᱟ ᱵᱚᱱ ᱡᱚᱢᱟ ᱥᱮ᱾ ᱫᱟᱠᱟ ᱚᱠᱟᱨᱮ ᱚᱞ ᱟᱠᱟᱱᱟ, ᱱᱩᱠᱤᱱ ᱠᱤᱱ ᱯᱟᱱᱛᱮᱭᱮᱜᱼᱟ᱾ ᱫᱟᱠᱟ ᱫᱚ ᱚᱱᱠᱟ ᱫᱚ ᱵᱟᱝ ᱚᱞ ᱠᱟᱜᱼᱟ᱾ ᱤᱝᱞᱤᱥ ᱛᱮᱜᱮ ᱟᱹᱰᱤ ᱜᱟᱱ ᱚᱞ ᱟᱠᱟᱱᱟ᱾ ᱚᱱᱟ ᱫᱚ ᱨᱟᱭᱤᱥ ᱚᱞ ᱠᱚᱜᱼᱟ, ᱢᱟᱱᱮ ᱡᱮᱢᱛᱤ ᱱᱚᱣᱟ ᱫᱚ ᱰᱤᱠᱥᱱᱟᱨᱤ ᱞᱮᱠᱟᱧ ᱵᱩᱡᱷᱟᱹᱣᱮᱫᱼᱟ᱾ ᱥᱴᱤᱢ ᱨᱟᱭᱤᱥ ᱚᱞ ᱠᱚᱜᱼᱟ, ᱚᱱᱟ ᱫᱚ ᱧᱮᱞ ᱵᱤᱱ ᱦᱟᱸᱜ, ᱦᱮᱸ, ᱨᱟᱭᱤᱥ ᱰᱤᱯᱟᱨᱴᱢᱮᱱᱴ ᱚᱰᱚᱠ ᱵᱤᱱ, ᱚᱠᱟᱨᱮ? ᱨᱟᱭᱤᱥ, ᱱᱚᱰᱮ ᱢᱟ ᱱᱚᱣᱟ ᱫᱚ ᱵᱤᱨᱭᱟᱱᱤ ᱰᱤᱯᱟᱨᱴᱢᱮᱱᱴ, ᱱᱚᱰᱮ ᱵᱤᱨᱭᱟᱱᱤ, ᱤᱱᱰᱤᱭᱟᱱ ᱢᱮᱱ ᱠᱳᱨᱥ, ᱦᱮᱸ᱾ ᱱᱚᱰᱮ ᱦᱩᱭᱩᱜ ᱠᱟᱱᱟ ᱪᱟᱭᱱᱤᱡᱽ ᱢᱮᱱ ᱠᱳᱨᱥ, ᱦᱮᱸ, ᱤᱱᱰᱤᱭᱟᱱ ᱢᱮᱱ ᱠᱳᱨᱥ, ᱱᱚᱰᱮ ᱱᱚᱛᱮ ᱨᱮ ᱧᱮᱞ ᱵᱤᱱ, ᱱᱚᱛᱮ ᱤᱱᱰᱤᱭᱟᱱ ᱢᱮᱱ, ᱱᱚᱣᱟ ᱨᱮ ᱟᱨᱦᱚᱸ ᱛᱟᱦᱮᱸ ᱠᱟᱱᱟ᱾ ᱪᱤᱛᱨᱚ ᱢᱟ ᱵᱟᱹᱪᱩᱜᱼᱟ᱾ ᱦᱮᱸ, ᱚᱱᱟ ᱨᱮ ᱪᱤᱛᱨᱚ ᱠᱟᱹᱴᱤᱡ ᱠᱟᱹᱴᱤᱡ ᱦᱮᱱᱟᱜᱼᱟ, ᱚᱠᱟ ᱠᱚ, ᱱᱚᱜᱼᱚᱭ ᱱᱚᱣᱟ ᱨᱮ ᱛᱟᱦᱮᱸ ᱠᱚᱜᱼᱟ, ᱧᱮᱞ ᱵᱤᱱ ᱥᱮ, ᱱᱚᱝᱠᱟ ᱥᱟᱵ ᱵᱤᱱ᱾ ᱛᱚ ᱱᱚᱰᱮ ᱪᱮᱫ ᱚᱞ ᱵᱨᱮᱠᱯᱷᱟᱥᱴ, ᱦᱮᱸ, ᱥᱩᱯ, ᱥᱩᱯ, ᱵᱨᱮᱰ, ᱥᱱᱟᱠ, ᱨᱟᱭᱤᱥ ᱦᱮᱱᱟᱜᱼᱟ ᱱᱚᱰᱮ, ᱨᱟᱭᱤᱥ, ᱨᱟᱭᱤᱥ, ᱦᱮᱸ᱾ ᱱᱚᱰᱮ ᱧᱮᱞ ᱵᱤᱱ, ᱯᱩᱭᱞᱩ ᱨᱮ ᱚᱠᱟ ᱚᱞ ᱟᱠᱟᱱᱟ? ᱥᱴᱤᱢ ᱨᱟᱭᱤᱥ ᱵᱟᱥᱢᱚᱛᱤ, ᱵᱟᱥᱢᱚᱛᱤ᱾ 115 ᱴᱟᱠᱟ᱾ 115 ᱴᱟᱠᱟ᱾ ᱱᱩᱰᱩᱞᱥ ᱟᱨ 115, ᱟᱵᱚ ᱥᱮᱫ ᱢᱟ 70 ᱴᱟᱠᱟ᱾ 70 ᱴᱟᱠᱟ, ᱦᱮᱸ, 70 ᱴᱟᱠᱟ, 50 ᱴᱟᱠᱟ ᱠᱚᱛᱮ ᱦᱚᱸ ᱧᱟᱢᱚᱜᱼᱟ᱾ ᱛᱚᱵᱮ ᱡᱤᱨᱟᱹ ᱨᱟᱭᱤᱥ ᱦᱮᱱᱟᱜᱼᱟ 140 ᱴᱟᱠᱟ᱾ ᱡᱤᱨᱟᱹ ᱛᱮᱦᱚᱸ ᱱᱚᱰᱮ ᱡᱤᱨᱟᱹ ᱛᱮᱫᱚ ᱵᱟᱠᱚ ᱵᱮᱱᱟᱣᱟ᱾ ᱢᱚᱥᱞᱟ ᱠᱟᱱᱟ ᱚᱱᱟ ᱫᱚ᱾ ᱢᱚᱥᱞᱟ ᱫᱚ ᱵᱟᱝᱟ, ᱚᱱᱟ ᱫᱚ ᱵᱟᱝ, ᱡᱤᱨᱟᱹ ᱠᱚ ᱢᱮᱥᱟᱣᱟᱜᱼᱟ ᱚᱱᱟ ᱫᱟᱠᱟ ᱨᱮᱱᱟᱜ ᱵᱷᱮᱡᱽ ᱵᱷᱮᱡᱽ ᱯᱳᱞᱳ, ᱦᱳᱭ, ᱚᱱᱟ ᱫᱚ 150 ᱴᱟᱠᱟ᱾ ᱜᱤᱫᱽᱨᱟᱹ ᱠᱚ ᱡᱚᱢᱟ᱾ ᱦᱳᱭ᱾ 125᱾ ᱜᱤᱫᱽᱨᱟᱹ ᱠᱚ ᱡᱚᱢᱟ ᱫᱚ ᱥᱮᱬᱟ ᱦᱚᱲ ᱠᱚ ᱡᱚᱢᱟ᱾ ᱠᱟᱥᱢᱤᱨᱤ ᱯᱳᱞᱳ, ᱠᱟᱥᱢᱤᱨ ᱯᱳᱞᱳ᱾ 136 ᱴᱟᱠᱟ᱾ ᱜᱨᱤᱱ, ᱪᱮᱫ ᱠᱟᱱᱟ? ᱜᱨᱤᱱ ᱯᱤᱥ ᱯᱳᱞᱳ᱾ ᱯᱤᱥ ᱯᱳᱞᱳ᱾ 150 ᱴᱟᱠᱟ᱾ ᱵᱷᱮᱡᱽ fried rice. ᱵᱷᱮᱡᱽ fried rice, egg fried rice, 150 ᱴᱟᱠᱟ, 170 ᱴᱟᱠᱟ᱾ Chicken fried rice, egg chicken fried rice, mix biryani, mix fried rice, ᱪᱮᱫ ᱠᱚ ᱛᱟᱨ ᱫᱩᱱᱤᱭᱟᱹ ᱵᱟᱹᱧ ᱯᱟᱲᱦᱟᱣ ᱫᱟᱲᱮᱭᱟᱜᱼᱟ᱾ ᱟᱫᱚ ᱟᱹᱰᱤᱜᱟᱱ, ᱩᱱᱟᱹᱜ ᱰᱷᱮᱨ ᱫᱟᱠᱟᱢ ᱡᱚᱢᱟ ᱥᱮ ᱪᱮᱫ ᱮᱢ ᱪᱤᱠᱟᱹᱭᱟ ᱟᱢ ᱫᱚ? ᱧᱩᱛᱩᱢ ᱜᱮ ᱟᱹᱰᱤ ᱢᱩᱥᱠᱤᱞ᱾ ᱩᱛᱩ ᱧᱩᱛᱩᱢ ᱯᱟᱱᱛᱮ ᱛᱮ ᱵᱟᱢ ᱧᱟᱢ ᱫᱟᱲᱮᱭᱟᱜᱼᱟ᱾ ᱱᱚᱰᱮ ᱩᱛᱩ ᱪᱮᱫ ᱟᱢᱮᱢ ᱞᱟᱹᱭᱟ ᱡᱮ ᱢᱤᱫᱴᱟᱝ ᱟᱲᱟᱜ ᱠᱚᱨᱦᱟ ᱥᱮ ᱪᱮᱫ ᱢᱤᱫᱴᱟᱝ ᱨᱚᱠᱚᱡ ᱩᱛᱩ ᱵᱷᱟᱡᱟ ᱠᱤ ᱠᱚ ᱛᱟᱹᱱᱤᱡ᱾ ᱵᱟᱠᱷᱟᱡ ᱫᱚ ᱠᱟᱴᱠᱚᱢ ᱨᱤᱫ ᱛᱟᱱᱟᱜ ᱪᱮᱫ ᱦᱚᱸ ᱵᱟᱢ ᱧᱟᱢᱟ᱾ ᱫᱩ ᱵᱚᱨᱚᱝ ᱥᱩᱠᱟᱹ ᱪᱩᱴᱱᱤ ᱦᱚᱸ ᱵᱟᱹᱱᱩᱜᱼᱟ, ᱟᱢ ᱡᱟᱦᱟᱱᱟᱜ ᱜᱮᱢ ᱯᱟᱱᱛᱮᱭᱟ, ᱪᱮᱫ ᱦᱚᱸ ᱵᱟᱢ ᱧᱟᱢᱟ᱾ ᱤᱧ ᱫᱚ ᱛᱚᱵᱮ ᱪᱮᱫ ᱡᱚᱢ ᱠᱟᱛᱮᱧ ᱵᱟᱧᱪᱟᱜᱼᱟ? ᱦᱮᱸ? ᱪᱮᱫ ᱵᱤᱱ ᱡᱚᱢᱟ? ᱪᱮᱫ ᱢᱤᱫᱴᱟᱝ ᱦᱟᱸᱜ ᱵᱚᱱ ᱚᱰᱟᱨ ᱜᱚᱫ ᱠᱟᱜᱼᱟ, ᱚᱱᱟ ᱜᱮᱵᱚᱱ ᱡᱚᱢᱟ᱾ ᱦᱩᱭᱱᱟ? ᱥᱮ ᱪᱮᱫ ᱵᱤᱱ ᱞᱟᱹᱭᱟ? ᱚᱰᱟᱨ ᱢᱟ ᱚᱰᱟᱨᱟᱢ, ᱪᱤᱠᱟᱹᱛᱮ ᱟᱨᱦᱚᱸᱢ ᱡᱚᱢᱟ? ᱪᱤᱠᱟᱹᱛᱮ ᱡᱚᱢ ᱦᱩᱭᱩᱜᱼᱟ? ᱚᱱᱟ ᱦᱮᱡ ᱢᱟᱵᱚᱱ ᱦᱮᱡ ᱵᱚᱨᱟᱛ ᱟᱠᱟᱱᱟ, ᱟᱫᱚ ᱪᱤᱠᱟᱹᱛᱮ ᱵᱚᱱ ᱡᱚᱢᱟ, ᱚᱱᱟ ᱫᱚ ᱦᱟᱸᱜ ᱵᱚᱱ ᱧᱮᱞᱟ᱾ ᱟᱨ ᱱᱚᱜᱼᱚᱭ ᱠᱚ ᱴᱤᱵᱷᱤ ᱠᱚᱢᱟ ᱦᱟᱸᱜ ᱟᱹᱣᱨᱤ ᱞᱮ ᱪᱟᱹᱞᱩᱭᱟ, ᱚᱱᱟ ᱦᱟᱸᱜ ᱞᱮ ᱪᱟᱹᱞᱩ ᱧᱚᱜᱟ᱾ ᱴᱤᱵᱷᱤ ᱫᱚ ᱫᱮᱠᱷᱤ ᱞᱮ, ᱵᱟᱝ ᱠᱟᱱᱟ ᱪᱮᱫᱟᱜ? ᱟᱫᱚ ᱪᱮᱫ ᱠᱟᱱᱟ ᱱᱚᱣᱟ ᱫᱚ? ᱚᱠᱟ ᱞᱮᱠᱟ ᱱᱚᱣᱟ ᱫᱚ L ᱚᱠᱟ ᱞᱮᱠᱟ ᱞᱟᱹᱭᱟ ᱠᱚ? L ᱠᱚ ᱞᱟᱹᱭᱟ, LCD᱾ ᱦᱳᱭ᱾ ᱟᱪᱪᱷᱟ, ᱟᱪᱪᱷᱟ, LCD, ᱦᱳᱭ, ᱦᱳᱭ, ᱦᱳᱭ᱾ ᱦᱳᱭ, LCD ᱱᱚᱰᱮ ᱱᱚᱣᱟ ᱦᱟᱸᱜ ᱞᱮ ᱪᱟᱹᱞᱩ ᱧᱚᱜᱟ, ᱪᱟᱹᱞᱩ ᱢᱟ ᱦᱟᱸᱜ ᱵᱟᱞᱮ ᱵᱟᱲᱟᱭᱟ, ᱱᱚᱰᱮ ᱦᱟᱸᱜ ᱨᱤᱢᱳᱴ ᱠᱚ ᱢᱮᱱᱟᱜᱼᱟ, ᱮᱱᱛᱮ ᱨᱮᱦᱚᱸ ᱞᱮ ᱪᱮᱥᱴᱟ ᱧᱚᱜᱟ᱾ ᱟᱨ ᱱᱚᱜᱼᱚᱭ ᱱᱚᱰᱮ ᱪᱮᱫ ᱠᱚ ᱛᱟᱨ ᱠᱚ ᱮᱢ ᱠᱟᱜ ᱞᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱦᱟᱸᱜ ᱟᱫᱚ ᱦᱟᱸᱜ ᱤᱱᱠᱟᱹ ᱢᱟ ᱦᱟᱸᱜ ᱦᱳᱴᱮᱞ ᱠᱚᱨᱮ ᱠᱟᱹᱢᱤ ᱵᱟᱲᱟ ᱦᱩᱭ ᱟᱠᱟᱱᱟ᱾ ᱪᱟᱦᱟ ᱪᱚᱸᱫᱟ ᱟᱠᱟᱱᱟ ᱱᱚᱣᱟ ᱫᱚ ᱦᱟᱸᱜ, ᱛᱟᱨᱯᱚᱨᱮ ᱪᱤᱱᱤ ᱦᱮᱱᱟᱜᱼᱟ, ᱱᱚᱰᱮ ᱚᱢᱩᱞ ᱦᱮᱱᱟᱜᱼᱟ, ᱚᱱᱟ ᱥᱟᱞᱟᱜ ᱛᱮ, ᱦᱮᱸ? ᱚᱢᱩᱞ ᱟᱨ ᱪᱤᱱᱤ ᱠᱚ ᱵᱟᱹᱱᱩᱜᱼᱟ᱾ ᱦᱮᱸ, ᱦᱮᱱᱟᱜᱼᱟ ᱡᱚᱛᱚ᱾ ᱟᱪᱪᱷᱟ, ᱢᱟᱥᱮ᱾ ᱪᱚᱠᱞᱮᱴ ᱯᱮᱠᱮᱴ ᱠᱟᱱᱟ᱾ ᱪᱚᱠᱞᱮᱴ ᱯᱮᱠᱮᱴ ᱠᱚᱫᱚ ᱵᱟᱝ ᱠᱟᱱᱟ᱾ ᱟᱪᱪᱷᱟ, ᱟᱹᱵᱤᱱ ᱵᱤᱱ ᱢᱟᱲᱟᱝ ᱦᱮᱡ ᱮᱱ ᱫᱚ ᱪᱮᱫ ᱛᱮᱵᱤᱱ, ᱥᱤᱲᱤ ᱥᱤᱲᱤ ᱛᱮᱵᱤᱱ ᱦᱮᱡ ᱮᱱᱟ? ᱥᱤᱲᱤ ᱠᱚᱫᱚ ᱵᱟᱝᱟ᱾ ᱟᱫᱚ? ᱢᱤᱫᱴᱟᱝ, ᱦᱮᱸ, ᱚᱲᱟᱜ ᱠᱚ ᱡᱷᱤᱡ ᱠᱮᱭᱟ, ᱦᱮᱞᱟ᱾ ᱦᱮᱸ᱾ ᱚᱱᱟ ᱚᱲᱟᱜ ᱵᱷᱤᱛᱤᱨ ᱨᱮᱠᱚ ᱠᱩᱞᱩᱯ ᱵᱟᱭ ᱠᱮᱫ ᱞᱤᱧ ᱛᱮ, ᱟᱪᱪᱷᱟ, ᱪᱮᱛᱟᱱ ᱠᱚ ᱨᱟᱠᱟᱵ ᱠᱮᱫ ᱞᱤᱧᱟ, ᱵᱟᱹᱞᱤᱧ ᱵᱟᱰᱟᱭᱟ᱾ ᱮ ᱵᱟᱵᱟ ᱨᱮ, ᱢᱟᱱᱮ ᱠᱩᱞᱩᱯ ᱵᱟᱭ ᱠᱮᱫ ᱵᱤᱱᱟ ᱠᱚ? ᱠᱩᱞᱩᱯ ᱵᱟᱭ ᱟᱹᱞᱤᱧ ᱡᱷᱤᱡ ᱠᱮᱜᱼᱟ ᱠᱚ? ᱦᱮᱸ? ᱡᱷᱤᱡ ᱠᱮᱜᱼᱟ ᱠᱚ ᱢᱟᱲᱟᱝ? ᱡᱷᱤᱡ ᱠᱮᱜᱼᱟ ᱠᱚ, ᱟᱡ ᱛᱮᱜᱮ ᱡᱷᱤᱡ ᱮᱱᱟ᱾ ᱛᱟᱯᱚᱨᱮ ᱠᱩᱞᱩᱯ ᱵᱟᱭ ᱠᱮᱫ ᱵᱤᱱᱟ ᱠᱚ? ᱩᱱᱤ ᱦᱚᱲ ᱢᱤᱫᱴᱤᱡ ᱦᱮᱞᱟ, ᱩᱱᱤ, ᱦᱮᱸ, ᱠᱚᱲᱟ ᱜᱤᱫᱽᱨᱟᱹ ᱢᱤᱫᱴᱤᱡ ᱪᱮᱛᱟᱱ ᱨᱮ ᱴᱤᱯᱟᱹᱣ ᱜᱚᱫ ᱠᱟᱜᱼᱟ, ᱦᱮᱸ, ᱡᱷᱤᱡ ᱮᱱᱟ᱾ ᱛᱟᱯᱚᱨᱮ ᱠᱩᱞᱩᱯ ᱵᱟᱭ? ᱠᱩᱞᱩᱯ ᱵᱟᱭ ᱠᱮᱫ ᱞᱤᱧᱟ ᱟᱨ ᱛᱤᱨᱮ ᱪᱚᱝ᱾ ᱛᱟᱯᱚᱨᱮ ᱥᱤᱫᱷᱟᱹ ᱪᱮᱛᱟᱱ ᱵᱤᱱ ᱨᱟᱠᱟᱵ᱾ ᱛᱤᱨᱮ ᱪᱮᱛᱟᱱ ᱞᱤᱧ ᱨᱟᱠᱟᱵ᱾ ᱪᱮᱛᱟᱱ ᱥᱮ ᱞᱟᱛᱟᱨ ᱪᱟᱞᱟᱜ ᱠᱟᱱᱟ, ᱵᱟᱲᱟᱭ ᱦᱚᱸ ᱵᱟᱹᱞᱤᱧ ᱵᱟᱲᱟᱭᱟ ᱱᱟ᱾ ᱟᱪᱪᱷᱟ, ᱱᱚᱣᱟ ᱫᱚ ᱪᱮᱛᱟᱱ ᱥᱮ ᱞᱟᱛᱟᱨ ᱴᱷᱤᱠ ᱜᱮᱭᱟ ᱵᱚᱱ ᱩᱭᱦᱟᱹᱨ ᱫᱟᱲᱮᱭᱟᱜᱼᱟ, ᱟᱞᱮ ᱫᱚ ᱦᱟᱸᱜ ᱞᱟᱛᱟᱨ ᱨᱮᱞᱮ ᱛᱟᱦᱮᱸ ᱠᱟᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱵᱟᱞᱠᱚᱱᱤ ᱠᱟᱱᱟ᱾ ᱱᱚᱜᱼᱚᱭ ᱱᱚᱣᱟ ᱡᱷᱤᱡ ᱞᱮᱠᱷᱟᱱ ᱦᱟᱸᱜ ᱵᱚᱱ ᱴᱷᱤᱠᱟᱹ ᱫᱟᱲᱮᱭᱟᱜᱼᱟ ᱪᱮᱛᱟᱱ ᱥᱮ ᱞᱟᱛᱟᱨ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱷᱤᱯᱛᱷ ᱯᱷᱞᱳᱨ ᱠᱚᱥᱮᱫ ᱨᱮ ᱢᱮᱱᱟᱜ ᱞᱮᱭᱟ ᱪᱮᱫ ᱪᱚᱝ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱞᱟᱛᱟᱨ᱾ ᱱᱚᱜᱼᱚᱭ ᱱᱚᱣᱟ ᱫᱚ ᱞᱟᱛᱟᱨ ᱵᱷᱤᱭᱩ᱾ ᱱᱚᱛᱮ ᱨᱮ ᱟᱨᱦᱚᱸ ᱵᱮᱱᱟᱜ ᱠᱟᱱᱟ ᱵᱤᱞᱰᱤᱝ᱾ ᱢᱟᱱᱮ ᱯᱩᱨᱟᱹ ᱪᱮᱛᱟᱱ ᱨᱮ ᱟᱞᱮ ᱫᱚ ᱢᱮᱱᱟᱜ ᱞᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱪᱮᱛᱟᱱ ᱨᱮ ᱟᱵᱚ ᱫᱚ ᱢᱮᱱᱟᱜ ᱵᱚᱱᱟ᱾ ᱪᱮᱫ ᱞᱟᱛᱟᱨ ᱥᱮᱫ ᱵᱤᱱ ᱞᱟᱹᱭᱮᱜᱼᱟ? ᱞᱟᱛᱟᱨ ᱥᱮᱫ ᱠᱚᱫᱚ ᱵᱟᱝ, ᱯᱩᱨᱟᱹ ᱪᱮᱛᱟᱱ᱾ ᱮᱜᱳ ᱵᱤᱴᱤ ᱨᱟᱜᱮᱫ ᱫᱚᱭ, ᱫᱩ, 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 ᱜᱤᱛᱤᱡ ᱢᱮ, ᱜᱤᱛᱤᱡ ᱢᱮ, ᱜᱤᱛᱤᱡ ᱢᱮ, ᱜᱤᱛᱤᱡ ᱢᱮ᱾ ᱞᱚᱜᱚᱱ, ᱞᱚᱜᱚᱱ᱾ ᱜᱤᱛᱤᱡ ᱢᱮ, ᱚᱛ ᱨᱮ ᱜᱤᱛᱤᱡ ᱜᱤᱰᱤ ᱠᱟᱫᱮᱭᱟᱭ᱾ ᱟᱨ ᱦᱤᱡᱩᱜ ᱢᱮᱥᱮ ᱱᱚᱰᱮ ᱟᱴᱮᱫ ᱟᱹᱧ ᱢᱮ᱾ ᱱᱚᱰᱮ ᱵᱤᱴᱤ ᱞᱟᱝ ᱜᱤᱛᱤᱡ ᱮᱭᱟ ᱵᱟᱝ? ᱦᱮᱸ᱾ ᱦᱳᱭ, ᱱᱚᱰᱮ ᱵᱤᱴᱤ ᱜᱤᱛᱤᱡ ᱵᱟᱠᱷᱨᱟ᱾ ᱮᱭ, ᱪᱮᱫ ᱵᱤᱱ ᱪᱤᱠᱟᱹᱭᱮᱫᱼᱟ? ᱪᱮᱫ ᱵᱤᱱ ᱪᱤᱠᱟᱹᱭᱮᱫᱼᱟ? ᱪᱮᱫ ᱵᱤᱱ ᱪᱤᱠᱟᱹᱭᱮᱫᱼᱟ? ᱵᱤᱴᱤ ᱞᱮ ᱜᱤᱛᱤᱡ ᱮ ᱠᱟᱱᱟ᱾ ᱪᱮᱫ ᱵᱤᱱ ᱪᱤᱠᱟᱹᱭᱮᱫᱼᱟ ᱱᱚᱰᱮ ᱫᱚ? ᱦᱟᱯᱮ, ᱦᱟᱯᱮ᱾ ᱪᱮᱫ? ᱚᱱᱟ ᱫᱚ ᱵᱤᱴᱤ, ᱱᱚᱣᱟ ᱫᱚ ᱵᱤᱴᱤ ᱜᱤᱛᱤᱡ ᱵᱟᱠᱷᱨᱟ᱾ ᱦᱳᱭ᱾ ᱦᱮᱸ? ᱦᱳᱭ, ᱦᱚᱯᱚᱱ ᱜᱤᱫᱽᱨᱟᱹ ᱜᱤᱛᱤᱡ ᱵᱟᱠᱷᱨᱟ ᱵᱟᱢ ᱧᱮᱞᱮᱜᱼᱟ ᱵᱟᱝ? ᱚ, ᱦᱚᱯᱚᱱ ᱜᱤᱫᱽᱨᱟᱹ ᱜᱤᱛᱤᱡ ᱵᱟᱠᱷᱨᱟ ᱱᱚᱰᱮ ᱠᱚ ᱵᱮᱱᱟᱣ ᱠᱟᱜᱼᱟ᱾ ᱟᱹᱵᱤᱱ ᱫᱚ ᱪᱮᱫ ᱤᱧ ᱢᱮᱛᱟ ᱵᱤᱱᱟ, ᱱᱩᱱ ᱢᱟᱨᱟᱝ ᱵᱮᱰ ᱵᱟᱹᱜᱤ ᱠᱟᱛᱮ ᱱᱩᱠᱤᱱ ᱫᱚ ᱦᱟᱱᱮ ᱚᱠᱟ ᱨᱮᱠᱤᱱ ᱜᱤᱛᱤᱡ ᱟᱠᱟᱱᱟ᱾ ᱚᱰᱚᱠ ᱵᱤᱱ, ᱚᱰᱚᱠ ᱵᱤᱱ᱾ ᱟᱫᱚ ᱱᱚᱰᱮ ᱫᱚ ᱚᱰᱚᱠ ᱵᱤᱱ᱾ ᱱᱚᱰᱮ ᱫᱚ ᱪᱮᱫ ᱟᱫᱚ? ᱚᱸᱰᱮ ᱫᱚ ᱵᱮᱜᱽ ᱠᱚᱠᱚ, ᱵᱮᱜᱽ ᱫᱚ ᱱᱟᱣᱟ ᱠᱚᱨᱮ ᱠᱤᱱ ᱫᱚᱦᱚ ᱠᱟᱜᱼᱟ, ᱵᱮᱜᱽ ᱫᱚ ᱚᱸᱰᱮ ᱠᱚ ᱫᱚᱦᱚᱭᱟ᱾ ᱚᱸᱰᱮ ᱟᱨ ᱦᱟᱱᱟ ᱯᱟᱥᱴᱟ ᱨᱮ, ᱦᱟᱱᱟ ᱯᱟᱥᱴᱟ ᱨᱮ ᱧᱮᱞ ᱵᱤᱱ᱾ ᱚᱠᱚᱭ ᱱᱚᱣᱟ? ᱚᱱᱟ ᱫᱚ ᱱᱚᱣᱟ ᱜᱚᱦᱚᱲ ᱵᱤᱱ, ᱚᱱᱮ ᱜᱚᱦᱚᱲᱟᱜ ᱫᱚ᱾ ᱦᱮᱸ᱾ ᱚᱲᱟᱜ ᱠᱚᱫᱚ ᱵᱟᱝ ᱠᱟᱱᱟ, ᱚᱲᱟᱜ ᱠᱚᱫᱚ ᱵᱟᱝ᱾ ᱵᱟᱝᱟ ᱵᱟᱹᱦᱩ, ᱚᱲᱟᱜ ᱫᱚ ᱵᱟᱝ ᱠᱟᱱᱟ, ᱧᱮᱞ᱾ ᱚᱱᱟ ᱠᱚᱨᱮ ᱫᱚᱛᱚ ᱠᱚ ᱟᱠᱟᱭᱟ ᱢᱟᱱᱮ᱾ ᱛᱚᱵᱮ? ᱟᱪᱪᱷᱟ, ᱟᱪᱪᱷᱟ᱾ ᱚᱦᱚ᱾ ᱱᱤᱛ ᱵᱤᱱ ᱴᱷᱤᱠᱟᱹ ᱠᱮᱜᱼᱟ? ᱮᱱᱟᱝ ᱨᱮᱢ ᱞᱟᱹᱭ ᱟᱹᱞᱤᱧᱟ ᱥᱮ ᱟᱢ ᱫᱚ? ᱮᱱᱟᱝ ᱨᱮ᱾ ᱦᱮᱡ ᱮᱱᱟ ᱵᱟᱠᱷᱟᱱ ᱞᱟᱹᱭ ᱟᱹᱞᱤᱧ ᱢᱮ, ᱟᱹᱞᱤᱧ ᱫᱚ ᱵᱤᱴᱤ, ᱵᱤᱴᱤ, ᱵᱤᱴᱤ ᱟᱹᱜᱩᱭ ᱵᱤᱱ ᱱᱚᱰᱮ᱾ ᱟᱹᱞᱤᱧ ᱫᱚ ᱵᱟᱹᱞᱤᱧ ᱵᱟᱲᱟᱭᱟ᱾ ᱦᱟᱯᱮ, ᱦᱟᱯᱮ, ᱵᱮᱜᱽ ᱠᱚᱧ ᱱᱚᱰᱮᱧ ᱫᱚᱦᱚ ᱞᱟᱹᱜᱤᱫ, ᱫᱚᱦᱚ᱾ ᱛᱚᱵᱮ ᱵᱮᱜᱽ ᱠᱚ ᱤᱫᱤᱭ ᱵᱤᱱ᱾ ᱚᱦᱚ᱾ ᱚᱠᱟ ᱠᱚᱨᱮ ᱠᱤᱱ ᱜᱤᱛᱤᱡ ᱟᱠᱟᱱᱟ? ᱫᱤᱥᱚᱢ ᱦᱚᱲ ᱱᱚᱣᱟ ᱠᱚ ᱛᱤᱥ ᱵᱷᱟᱹᱜᱤᱧ, ᱤᱧᱤᱧ ᱞᱟᱹᱭᱟᱫ ᱵᱤᱱ ᱛᱮ, ᱵᱟᱠᱷᱟᱡ ᱫᱚ ᱟᱹᱵᱤᱱ ᱫᱚᱨᱠᱟᱨ ᱯᱟᱲᱟᱣ ᱠᱚᱜᱼᱟ, ᱯᱟᱹᱭᱠᱷᱟᱱᱟ ᱠᱚᱨᱮ ᱵᱤᱱ ᱜᱤᱛᱤᱡ ᱠᱮᱭᱟ ᱵᱟᱥᱮ? ᱯᱟᱹᱭᱠᱷᱟᱱᱟ ᱢᱟ ᱚᱠᱟᱨᱮ? ᱯᱟᱹᱭᱠᱷᱟᱱᱟ ᱵᱟᱹᱞᱤᱧ ᱧᱮᱞ ᱠᱟᱜᱼᱟ᱾ ᱯᱟᱹᱭᱠᱷᱟᱱᱟ ᱵᱟᱹᱵᱤᱱ ᱧᱮᱞ ᱠᱟᱜᱼᱟ? ᱦᱮᱸ? ᱯᱟᱹᱭᱠᱷᱟᱱᱟ ᱢᱮᱱᱟᱜ ᱛᱚ᱾ ᱚ, ᱢᱟᱱᱮ ᱟᱹᱵᱤᱱ ᱱᱤᱛ ᱫᱷᱟᱹᱵᱤᱡ ᱵᱟᱹᱵᱤᱱ ᱵᱟᱲᱟᱭᱟ ᱯᱟᱹᱭᱠᱷᱟᱱᱟ ᱦᱚᱸ ᱢᱮᱱᱟᱜᱼᱟ? ᱦᱮᱸ, ᱦᱟᱱᱮ ᱵᱟᱡᱟᱨ, ᱚᱱᱟ ᱯᱩᱲᱤᱭᱟᱹ ᱥᱮᱱ ᱵᱚ ᱪᱟᱞᱟᱜ ᱫᱚ ᱤᱡ ᱡᱚᱝ ᱢᱟ᱾ ᱯᱩᱲᱤᱭᱟᱹ ᱥᱮᱱ ᱵᱚᱱ ᱪᱟᱞᱟᱜᱼᱟ ᱤᱡ ᱡᱚᱝ, ᱱᱚᱰᱮ ᱩᱱ ᱢᱟᱨᱟᱝ ᱦᱳᱴᱮᱞ ᱨᱮᱢ ᱛᱟᱦᱮᱱᱟ, ᱯᱩᱲᱤᱭᱟᱹ ᱥᱮᱱ ᱤᱡ ᱡᱚᱝ ᱮᱢ ᱪᱟᱞᱟᱜᱼᱟ᱾ ᱟᱹᱵᱤᱱ ᱡᱤᱵᱚᱱ ᱨᱮ ᱦᱳᱴᱮᱞ ᱠᱚᱵᱤᱱ ᱟᱸᱡᱚᱢ ᱠᱟᱜᱼᱟ, ᱯᱷᱤᱞᱢ ᱠᱚᱨᱮ ᱵᱟᱹᱵᱤᱱ ᱧᱮᱞ ᱠᱟᱜᱼᱟ? ᱱᱚᱜᱼᱚᱭ ᱠᱚᱭᱚᱜ ᱢᱮ ᱜᱚ᱾ ᱦᱮᱸ? ᱱᱚᱜᱼᱚᱭ ᱱᱚᱰᱮ ᱢᱩᱥᱞᱟᱹ ᱢᱤᱫᱴᱤᱡ ᱦᱚᱯᱚᱱ ᱢᱩᱥᱞᱟᱹ᱾ ᱢᱩᱥᱞᱟᱹ ᱫᱚ ᱵᱟᱝ ᱠᱟᱱᱟ, ᱚᱱᱟ ᱫᱚ ᱡᱟᱸᱜᱟ ᱡᱚᱫ ᱵᱟᱲᱟ ᱠᱟᱛᱮᱫ ᱠᱚ ᱵᱚᱞᱚᱱᱟ᱾ ᱟᱹᱵᱤᱱ ᱵᱟᱝ ᱫᱮᱠᱷᱟᱣ ᱠᱷᱟᱱ ᱫᱚ ᱟᱹᱵᱤᱱ ᱦᱟᱸᱜ ᱱᱤᱭᱟᱹ ᱠᱚᱨᱮ ᱜᱮᱵᱤᱱ ᱤᱡ ᱜᱚᱫ ᱠᱟᱜ ᱤᱧ ᱵᱷᱟᱹᱵᱤᱜᱼᱟ᱾ ᱪᱚᱞᱚ, ᱯᱟᱹᱭᱠᱷᱟᱱᱟ ᱢᱟᱲᱟᱝ ᱤᱧ ᱫᱮᱠᱷᱟᱣ ᱟᱹᱵᱤᱱᱟ᱾ ᱯᱟᱹᱭᱠᱷᱟᱱᱟ? ᱯᱟᱸᱡᱟᱧ ᱵᱤᱱ᱾ ᱫᱮᱞᱟ, ᱫᱮᱞᱟ᱾ ᱫᱮᱞᱟ, ᱯᱟᱸᱡᱟᱧ ᱵᱤᱱ᱾ ᱪᱚᱞᱚ᱾ ᱯᱟᱹᱭᱠᱷᱟᱱᱟ, ᱵᱟᱛᱷᱨᱩᱢ ᱢᱤᱫᱴᱟᱝ ᱵᱟᱹᱠᱤᱱ ᱧᱮᱞ ᱠᱟᱜᱼᱟ᱾ ᱱᱚᱜᱼᱚᱭ ᱵᱟᱛᱷᱨᱩᱢ᱾ ᱚᱱᱟ ᱪᱮᱫ ᱠᱟᱱᱟ ᱚᱱᱟ ᱫᱚ? ᱮᱱᱟ ᱤᱭᱟᱹ ᱫᱚ ᱱᱚᱥ ᱯᱟᱹᱞᱤᱥ᱾ ᱱᱚᱥ ᱯᱟᱹᱞᱤᱥ, ᱱᱚᱥ ᱯᱟᱹᱞᱤᱥ ᱱᱮ, ᱱᱚᱜᱼᱚᱭ ᱵᱟᱹᱞᱴᱤ ᱛᱮ ᱛᱩᱯᱩᱱ ᱵᱤᱱ᱾ ᱦᱩᱭᱱᱟ? ᱟᱨ ᱱᱟᱜᱼᱟᱭ, ᱱᱟᱜᱼᱟᱭ᱾ ᱵᱟᱹᱞᱴᱤ ᱫᱟᱜ ᱫᱚ ᱟᱹᱞᱤᱧ ᱫᱚ ᱪᱤᱠᱟᱹ ᱠᱟᱱᱟ᱾ ᱱᱚᱜᱼᱚᱭ ᱱᱚᱰᱮ, ᱱᱚᱜᱼᱚᱭ ᱯᱟᱭᱠᱷᱟᱱᱟ, ᱱᱚᱣᱟ ᱯᱟᱭᱠᱷᱟᱱᱟ ᱡᱟᱦᱟᱸ ᱛᱤᱥ ᱵᱤᱱ ᱤᱭᱩᱡᱽ ᱵᱟᱲᱟ ᱠᱟᱜᱼᱟ ᱥᱮ ᱵᱟᱝ? ᱱᱚᱣᱟ ᱫᱚ ᱪᱮᱫ ᱯᱟᱭᱠᱷᱟᱱᱟ? ᱱᱚᱣᱟ ᱜᱮ ᱯᱟᱭᱠᱷᱟᱱᱟ ᱫᱩᱲᱩᱵ ᱠᱟᱛᱮᱫ ᱠᱚ ᱤᱭᱩᱡᱟ᱾ ᱫᱩᱲᱩᱵ ᱠᱟᱛᱮ ᱫᱚ ᱚᱠᱟ ᱞᱮᱠᱟ ᱤᱧ ᱢᱟ ᱵᱟᱭ ᱚᱰᱚᱠᱚᱜᱼᱟ ᱛᱚ᱾ ᱚᱰᱚᱠᱚᱜᱼᱟ ᱥᱮ ᱵᱟᱝᱟ, ᱚᱱᱟ ᱫᱚ ᱫᱩᱲᱩᱵ ᱞᱮᱠᱷᱟᱱ ᱵᱟᱰᱟᱭ᱾ ᱚᱛ ᱠᱚᱨᱮ ᱵᱷᱩᱞ ᱛᱮ ᱟᱞᱚᱵᱤᱱ ᱤᱡᱟ, ᱵᱟᱠᱷᱟᱡ ᱦᱟᱸᱜ ᱠᱚ ᱡᱩᱨᱤᱢᱟᱱᱟᱭᱤᱧᱟ᱾ ᱱᱚᱣᱟ ᱪᱮᱛᱟᱱ ᱨᱤᱧ ᱫᱮᱡᱚᱜᱼᱟ ᱥᱮ? ᱚᱱᱠᱟ ᱠᱚᱫᱚ ᱵᱟᱝᱟ᱾ ᱵᱟᱢ ᱵᱟᱰᱟᱭᱟ, ᱤᱧᱤᱧ ᱞᱟᱹᱭᱟᱢᱟ ᱦᱟᱸᱜ ᱛᱟᱭᱚᱢ᱾ ᱭᱟ, ᱤᱡ ᱢᱟᱢ ᱤᱡᱟ, ᱦᱮᱸ? ᱦᱮᱸ᱾ ᱟᱹᱨᱩᱵᱚᱜ ᱟᱢ ᱪᱤᱠᱟᱹᱛᱮ ᱱᱚᱰᱮ ᱫᱚ? ᱦᱳᱭ᱾ ᱚᱱᱟ ᱥᱤᱥᱴᱮᱢ ᱤᱧ ᱞᱟᱹᱭᱟᱵᱤᱱᱟ, ᱱᱚᱜᱼᱚᱭ ᱱᱚᱰᱮ ᱟᱹᱨᱩᱵᱟᱜ ᱦᱮᱱᱟᱜᱼᱟ, ᱱᱚᱜᱼᱚᱭ ᱱᱚᱣᱟ ᱛᱮᱵᱤᱱ ᱯᱷᱤᱪᱠᱟᱹᱨ ᱧᱚᱜ᱾ ᱟᱪᱪᱷᱟ, ᱯᱷᱤᱪᱠᱟᱹᱨ ᱟᱹᱨᱩᱵ᱾ ᱦᱚᱸ, ᱯᱷᱤᱪᱠᱟᱹᱨ᱾ ᱟᱨ ᱱᱚᱜᱼᱚᱭ ᱱᱚᱰᱮ, ᱱᱚᱜᱼᱚᱭ ᱫᱚ ᱥᱟᱣᱟᱨ ᱠᱟᱱᱟ, ᱱᱚᱣᱟ ᱛᱮᱫᱚ ᱱᱚᱣᱟ ᱵᱤᱱ, ᱟᱞᱚ, ᱟᱞᱚ, ᱟᱞᱚᱢ ᱥᱟᱵᱟ, ᱫᱟᱜ ᱠᱚ ᱡᱚᱨᱚᱜᱼᱟ, ᱴᱟᱴᱠᱟᱢ ᱞᱚᱦᱚᱫ ᱪᱟᱵᱟᱜᱼᱟ᱾ ᱱᱚᱣᱟ ᱛᱮ ᱱᱚᱜᱼᱚᱭ ᱱᱚᱰᱮ ᱢᱤᱫᱴᱟᱝ ᱦᱮᱱᱟᱜᱼᱟ, ᱱᱚᱜᱼᱚᱭ ᱱᱚᱣᱟ ᱴᱮᱯ ᱢᱮᱱᱟᱜᱼᱟ ᱱᱚᱰᱮ, ᱯᱩᱨᱟᱹ ᱯᱷᱟᱨᱪᱟ ᱜᱮᱵᱤᱱ ᱫᱚᱦᱚᱭᱟ᱾ ᱮ ᱱᱟ, ᱱᱚᱰᱮ ᱴᱟᱣᱮᱞ ᱦᱮᱱᱟᱜᱼᱟ, ᱱᱚᱜᱼᱚᱭ᱾ ᱮ ᱜᱚ, ᱱᱚᱰᱮ ᱦᱟᱸᱜ ᱤᱡ ᱡᱚᱝ ᱛᱩᱞᱩᱡ ᱮᱢ ᱧᱮᱞᱚᱜᱼᱟ ᱥᱮ? ᱤᱡ ᱡᱚᱝ ᱛᱩᱞᱩᱡ ᱫᱚ ᱵᱟᱝᱟ, ᱤᱡ ᱦᱩᱭ ᱠᱟᱛᱮ ᱱᱚᱰᱮ ᱩᱢ ᱯᱷᱟᱨᱪᱟ ᱠᱟᱛᱮ ᱱᱚᱜᱼᱚᱭ ᱱᱚᱰᱮ ᱱᱚᱜᱼᱚᱭ ᱴᱟᱣᱮᱞ ᱠᱚ᱾ ᱱᱚᱣᱟ ᱪᱟᱫᱚᱨ ᱫᱚ ᱪᱮᱫ ᱠᱷᱟᱹᱛᱤᱨ ᱠᱚ ᱫᱚᱦᱚ? ᱪᱟᱫᱚᱨ ᱫᱚ ᱵᱟᱝ ᱠᱟᱱᱟ, ᱴᱟᱣᱮᱞ ᱠᱟᱱᱟ᱾ ᱪᱚᱞᱚ᱾ ᱱᱚᱣᱟ ᱫᱚ ᱪᱮᱫ? ᱦᱮᱸ? ᱚᱱᱟ ᱫᱚ ᱴᱤᱥᱩ ᱯᱮᱯᱟᱨ, ᱴᱤᱥᱩ ᱯᱮᱯᱟᱨ᱾ ᱜᱚᱴᱟ ᱜᱮ ᱵᱟᱹᱞᱛᱤ ᱠᱚ ᱫᱚᱦᱚ ᱠᱟᱜ ᱠᱟᱱᱟ, ᱱᱚᱣᱟ ᱦᱚᱸ ᱱᱚᱰᱮ ᱦᱚᱸ ᱱᱚᱣᱟ ᱰᱟᱥᱴᱵᱤᱱ ᱠᱟᱱᱟ, ᱱᱚᱣᱟ ᱫᱚ ᱨᱩᱢ ᱨᱮᱱᱟᱜ ᱰᱟᱥᱴᱵᱤᱱ᱾ ᱟᱨ ᱱᱚᱣᱟ ᱫᱚ ᱯᱟᱹᱭᱠᱷᱟᱱᱟ ᱵᱟᱠᱷᱨᱟ ᱰᱟᱥᱴᱵᱤᱱ᱾ ᱦᱩᱭᱱᱟ? ᱵᱩᱡᱷᱟᱹᱣ ᱠᱮᱜᱼᱟ ᱯᱮ? ᱛᱚ ᱜᱟᱛᱮ ᱠᱚ, ᱱᱚᱜᱼᱚᱭ ᱯᱮ ᱧᱮᱞ ᱠᱮᱫ ᱛᱟᱵᱚᱱᱟ, ᱛᱚ ᱟᱹᱰᱤ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ ᱱᱩᱠᱤᱱ ᱵᱩᱡᱷᱟᱹᱣ ᱵᱩᱡᱷᱟᱹᱣ ᱛᱮ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱯᱷᱟᱥᱴ ᱴᱟᱭᱤᱢ ᱵᱟᱠᱷᱨᱟ ᱡᱟᱦᱟᱸᱭ ᱦᱚᱸ ᱡᱩᱫᱤ ᱦᱳᱴᱮᱞᱮ ᱦᱤᱡᱩᱜᱼᱟ, ᱠᱟᱹᱴᱤᱡ ᱞᱟᱹᱭ ᱦᱩᱭᱩᱜ ᱜᱮᱭᱟ, ᱵᱟᱠᱷᱟᱡ ᱵᱟᱠᱚ ᱵᱩᱡᱷᱟᱹᱣ ᱫᱟᱲᱮᱭᱟᱜᱼᱟ᱾ ᱡᱮ ᱡᱚᱛᱚ ᱠᱷᱚᱡ ᱢᱟᱨᱟᱝ ᱠᱟᱛᱷᱟ ᱫᱚ ᱦᱩᱭᱩᱜ ᱠᱟᱱᱟ ᱯᱟᱹᱭᱠᱷᱟᱱᱟ, ᱵᱟᱛᱷᱨᱩᱢ ᱵᱷᱟᱹᱜᱤ ᱴᱷᱤᱠ ᱵᱩᱡᱷᱟᱹᱣ ᱠᱚ ᱛᱟᱵᱚᱱ ᱯᱮ, ᱟᱨ ᱵᱟᱠᱷᱟᱡ ᱫᱚ ᱱᱚᱣᱟ ᱣᱮᱥᱴᱟᱨᱱ ᱯᱟᱭᱠᱷᱟᱱᱟ ᱠᱟᱱᱟ, ᱱᱚᱣᱟ ᱠᱚᱨᱮ ᱤᱡ ᱡᱚᱝ ᱵᱚᱲᱚ ᱢᱩᱥᱠᱤᱞ᱾ ᱚᱠᱚᱭ ᱫᱚᱭ ᱛᱤᱸᱜᱩᱱᱟᱭ ᱪᱮᱛᱟᱱ ᱨᱮ, ᱚᱠᱚᱭ ᱫᱚ ᱞᱟᱛᱟᱨ ᱠᱚᱨᱮ ᱤᱡ ᱜᱚᱫ ᱠᱟᱜᱼᱟᱭ, ᱚᱱᱟᱜᱮ ᱡᱚᱛᱚ ᱠᱷᱚᱡ ᱤᱢᱯᱚᱨᱴᱮᱱᱴ᱾ ᱤᱱᱟᱹ ᱛᱟᱭᱚᱢ ᱦᱟᱸᱜ ᱩᱢ ᱵᱟᱠᱷᱨᱟ ᱢᱟ ᱴᱮᱯ ᱠᱚᱠᱚ ᱧᱟᱢ ᱫᱟᱲᱮᱭᱟᱜ ᱜᱮᱭᱟ, ᱚᱱᱟ ᱠᱚᱫᱚ ᱦᱟᱸᱜ ᱚᱠᱚᱭ ᱦᱚᱸ ᱵᱟᱠᱚ ᱞᱟᱹᱭᱟ᱾ ᱟᱨ ᱨᱩᱢ ᱵᱷᱤᱛᱤᱨ ᱨᱮᱱᱟᱜ ᱥᱤᱪᱩᱭᱮᱥᱚᱱ ᱦᱚᱸ ᱵᱟᱝ ᱵᱟᱲᱟᱭ ᱦᱚᱲ ᱫᱚ ᱪᱮᱫ ᱠᱚ ᱛᱟᱨᱮ ᱠᱷᱟᱨᱟᱯ ᱜᱚᱫ ᱠᱟᱜᱼᱟᱭ᱾ ᱵᱤᱴᱤ ᱟᱹᱰᱤ ᱡᱳᱨᱮ ᱱᱤᱛ ᱫᱚ ᱟᱹᱲᱤᱥᱚᱜ ᱠᱟᱱᱟᱭ ᱪᱮᱫ ᱪᱚᱝ, ᱡᱟᱹᱯᱤᱫ ᱥᱟᱱᱟᱭᱮ ᱠᱟᱱᱟ ᱱᱚᱰᱮ᱾ ᱜᱤᱛᱤᱡ ᱟᱠᱟᱱᱟᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱟᱹᱯᱤᱫ ᱢᱮ, ᱡᱟᱹᱯᱤᱫ ᱢᱮ ᱢᱟᱲᱟᱝ᱾ ᱜᱟᱛᱮ ᱠᱚ, ᱱᱩᱠᱤᱱ ᱯᱮ ᱧᱮᱞ ᱫᱟᱲᱮᱭᱟᱠᱤᱱ ᱠᱟᱱᱟ ᱵᱚᱠᱟ ᱦᱚᱲ᱾ ᱱᱩᱠᱤᱱ ᱢᱮᱛᱟᱜ ᱠᱤᱱᱟᱹᱧ, "ᱵᱤᱴᱤ ᱜᱤᱛᱤᱡ ᱢᱮ, ᱵᱤᱴᱤ," ᱤᱧ ᱢᱮᱛᱟ ᱫᱮᱭᱟ, ᱟᱹᱰᱤ ᱞᱚᱜᱚᱱᱮ ᱜᱤᱛᱤᱡ ᱠᱮᱫᱮᱭᱟᱭ᱾ ᱯᱩᱨᱟᱹ ᱚᱱᱮ ᱚᱸᱰᱮ ᱵᱚᱦᱚᱜ ᱠᱟᱫᱮᱭᱟ, ᱩᱱᱤ ᱵᱷᱟᱹᱵᱤᱭᱟ ᱚᱱᱟ ᱫᱚ ᱛᱩᱠᱤᱭᱟᱹ ᱠᱟᱱᱟ, ᱠᱤᱱᱛᱩ ᱵᱟᱹᱠᱤᱱ ᱵᱟᱲᱟᱭ ᱜᱚᱫ ᱠᱟᱜᱼᱟ ᱱᱚᱣᱟ ᱫᱚ ᱩᱭᱩᱱᱟᱜ ᱠᱟᱱᱟ᱾ ᱱᱚᱣᱟ ᱫᱚ ᱩᱭᱩᱱᱟᱜ ᱠᱟᱱᱟ, ᱱᱚᱣᱟ ᱫᱚᱠᱚ ᱚᱪᱚᱜᱟ᱾ ᱱᱚᱣᱟ ᱚᱪᱚᱜ ᱞᱮᱠᱷᱟᱱ ᱱᱚᱣᱟ ᱞᱟᱛᱟᱨ ᱨᱮ ᱱᱚᱜᱼᱚᱭ ᱱᱚᱣᱟ ᱫᱚ ᱵᱮᱰᱥᱤᱴ ᱠᱟᱱᱟ, ᱚᱱᱟ ᱫᱚ ᱜᱤᱛᱤᱡ ᱟᱠᱚ᱾ ᱱᱚᱣᱟ ᱛᱮᱫᱚ ᱠᱚ ᱩᱭᱩᱱᱟ, ᱱᱚᱣᱟ ᱫᱚᱠᱚ ᱜᱩᱲᱭᱟᱹᱣ ᱠᱟᱜᱼᱟ, ᱟᱨ ᱛᱩᱠᱤᱭᱟᱹ ᱫᱚ ᱵᱮᱠ ᱥᱟᱭᱤᱰ ᱨᱮ ᱦᱮᱱᱟᱜᱼᱟ᱾ ᱟᱨ ᱱᱚᱣᱟ ᱫᱚ ᱪᱮᱫ ᱠᱚ? ᱚᱱᱟ ᱪᱮᱛᱟᱱ ᱨᱮᱫᱚ ᱡᱟᱸᱜᱟ ᱠᱚ ᱫᱚᱦᱚᱭᱟ᱾ ᱡᱟᱸᱜᱟ ᱠᱚ ᱫᱚᱦᱚᱭᱟ᱾ ᱦᱳᱭ᱾ ᱟᱪᱪᱷᱟ᱾ ᱟᱪᱪᱷᱟ, ᱟᱪᱪᱷᱟ᱾ ᱡᱟᱸᱜᱟ ᱠᱚ ᱚᱱᱮ ᱱᱟᱛᱮ ᱠᱚᱨᱮ ᱠᱷᱚᱡ ᱠᱚ ᱫᱩᱲᱩᱵ ᱫᱚ, ᱟᱨ ᱵᱟᱝ ᱡᱟᱸᱜᱟ ᱠᱚᱠᱚ ᱫᱚᱦᱚᱭᱟ, ᱚᱱᱟ ᱵᱮᱰᱥᱤᱴ ᱠᱚ ᱵᱟᱝ ᱤᱭᱟᱹᱜ ᱵᱟᱠᱷᱨᱟ᱾ ᱵᱩᱡᱷᱟᱹᱣ? ᱚᱱᱟ ᱢᱟᱱᱮ ᱦᱮᱡ ᱥᱚᱸᱜᱮ ᱡᱚᱠᱷᱚᱱ ᱫᱩᱲᱩᱵ ᱜᱚᱫᱚᱜ ᱫᱚ᱾ ᱱᱤᱭᱟᱹ ᱫᱷᱟᱨᱮ ᱛᱮᱠᱚ ᱫᱩᱲᱩᱵᱼᱟ ᱥᱮ, ᱚᱱᱟ ᱠᱚ ᱵᱟᱠᱷᱨᱟ᱾ ᱠᱟᱴᱟ ᱢᱟ ᱥᱟᱯᱷᱟ ᱜᱮ ᱛᱟᱦᱮᱱᱟ ᱥᱮ᱾ ᱵᱩᱡᱷᱟᱹᱣ? ᱛᱚ ᱚᱱᱟ ᱠᱷᱟᱹᱛᱤᱨ ᱢᱟᱱᱮ ᱱᱚᱣᱟ ᱠᱚᱫᱚ ᱠᱚ ᱫᱚᱦᱚ ᱠᱟᱜᱼᱟ, ᱢᱟᱱᱮ ᱟᱨ ᱢᱮᱠᱥᱤᱢᱟᱢ ᱦᱚᱲ ᱫᱚ ᱱᱚᱣᱟ ᱫᱚ ᱵᱟᱠᱚ ᱤᱭᱩᱡᱟ᱾ ᱦᱮᱡ ᱥᱚᱸᱜᱮ ᱜᱮ ᱱᱚᱣᱟ ᱫᱚᱠᱚ ᱦᱟᱱᱛᱮ ᱠᱚ ᱪᱟᱯᱟᱫ ᱜᱤᱰᱤ ᱠᱟᱜᱼᱟ᱾ ᱟᱹᱞᱤᱧ ᱫᱚᱞᱤᱧ ᱵᱟᱲᱟᱭ ᱠᱮᱜᱼᱟ, ᱛᱮᱦᱮᱧ ᱜᱮ ᱞᱤᱧ ᱵᱟᱲᱟᱭ ᱠᱮᱜᱼᱟ ᱡᱮ ᱦᱳᱴᱮᱞ ᱫᱚ ᱛᱟᱦᱮᱱᱟᱠᱚ ᱢᱮᱱᱛᱮ᱾ ᱟᱹᱞᱤᱧ ᱫᱚ ᱵᱟᱲᱟᱭ ᱦᱳᱴᱮᱞ ᱫᱚ ᱠᱮᱵᱚᱞ ᱡᱚᱢᱟᱠᱚ ᱪᱟᱞᱟᱜ ᱟᱠᱚ᱾ ᱟᱪᱪᱷᱟ, ᱚ, ᱞᱚᱡᱽ ᱨᱮᱠᱚ ᱛᱟᱦᱮᱱᱟ ᱵᱤᱱ ᱵᱟᱲᱟᱭ ᱞᱮᱜᱼᱟ? ᱞᱚᱡᱽ ᱨᱮᱠᱚ ᱛᱟᱦᱮᱱᱟ, ᱞᱚᱡᱽ ᱣᱟᱨᱰ ᱵᱤᱱ ᱟᱸᱡᱚᱢ ᱠᱟᱜᱼᱟ? ᱞᱚᱡᱽ ᱫᱚ ᱟᱹᱰᱤ ᱠᱷᱟᱨᱟᱯ ᱣᱟᱨᱰ ᱠᱟᱱᱟ᱾ ᱠᱷᱟᱨᱟᱯ ᱣᱟᱨᱰ ᱠᱟᱱᱟ, ᱚᱱᱟ ᱨᱮᱫᱚ ᱢᱟᱱᱮ ᱟᱹᱰᱤ, ᱢᱟᱱᱮ ᱪᱮᱫ, ᱩᱱᱤ ᱠᱚᱢ ᱫᱟᱢ ᱛᱮᱠᱚ ᱛᱟᱦᱮᱱᱟ᱾ ᱦᱳᱭ᱾ ᱪᱟᱞᱟᱜ ᱟᱠᱚ, ᱞᱚᱡᱽ ᱫᱚ ᱟᱹᱛᱩ ᱫᱤᱥᱚᱢ ᱟᱞᱮ ᱫᱚ ᱨᱟᱹᱜᱤᱜ ᱟᱞᱮ᱾ ᱦᱮᱸ? ᱚ ᱦᱚ, ᱚᱱᱮ ᱠᱚ ᱞᱟᱹᱭ ᱫᱚ, ᱭᱟ, ᱩᱱᱤ ᱠᱚᱲᱟ ᱥᱟᱞᱟᱜ ᱩᱱᱤ ᱞᱚᱡᱽ ᱠᱤᱱ ᱪᱟᱞᱟᱣ ᱞᱮᱱᱟ᱾ ᱪᱟᱞᱟᱣ, ᱦᱳᱭ᱾ ᱦᱳᱭ, ᱞᱚᱡᱽ ᱨᱮᱠᱤᱱ ᱵᱟᱥᱟ ᱞᱮᱱᱟ᱾ ᱵᱟᱥᱟ ᱞᱮᱱᱟ᱾ ᱴᱷᱤᱠ, ᱴᱷᱤᱠ, ᱴᱷᱤᱠ᱾ ᱟᱨ ᱡᱩᱫᱤ ᱵᱤᱱ ᱞᱟᱹᱭᱟ, ᱦᱳᱴᱮᱞ ᱠᱤᱱ ᱪᱟᱞᱟᱣ ᱞᱮᱱᱟ, ᱛᱟᱨ ᱢᱟᱱᱮ ᱡᱚᱡᱚᱢ ᱠᱤᱱ ᱪᱟᱞᱟᱣ᱾ ᱡᱚᱡᱚᱢ, ᱦᱳᱴᱮᱞ ᱢᱟᱱᱮ ᱟᱞᱮ ᱵᱟᱹᱨᱤᱯᱟᱫᱟ ᱠᱤᱱ ᱪᱟᱞᱟᱣ ᱠᱟᱱᱟ, ᱵᱟᱞᱮᱥᱚᱨ ᱠᱚ᱾ ᱦᱮᱸ, ᱦᱮᱸ᱾ ᱦᱳᱴᱮᱞ᱾ ᱦᱟᱹᱠᱩᱧ ᱡᱚᱢᱟ, ᱡᱤᱞᱤᱧ ᱡᱚᱢ ᱠᱮᱜᱼᱟ, ᱠᱤᱝᱵᱟ ᱥᱟᱫᱟ ᱢᱤᱞᱤᱧ ᱡᱚᱢ ᱠᱮᱜᱼᱟ᱾ ᱟᱨ ᱱᱚᱰᱮ ᱢᱟ ᱛᱟᱦᱮᱸ ᱦᱚᱸ ᱠᱚᱢ ᱵᱟᱝ᱾ ᱱᱚᱰᱮ ᱢᱟ ᱯᱷᱟᱥᱴ ᱴᱟᱭᱤᱢ ᱧᱮᱞᱮᱫᱼᱟ ᱡᱮ ᱦᱳᱴᱮᱞ ᱨᱮ ᱛᱟᱦᱮᱱᱟᱠᱚ, ᱟᱨ ᱚᱱᱮ ᱱᱚᱜᱼᱚᱭ ᱮᱢᱟᱱ ᱛᱮᱢᱟᱱ ᱦᱟᱱᱮ ᱟᱹᱰᱤ ᱜᱟᱱ ᱟᱹᱰᱤ ᱜᱟᱱ, ᱟᱹᱰᱤ ᱜᱟᱱ ᱡᱤᱱᱤᱥ ᱦᱮᱱᱟᱜᱼᱟ᱾ ᱟᱵᱚ ᱫᱚ ᱟᱹᱰᱤ ᱦᱟᱭ ᱯᱷᱟᱭ ᱦᱳᱴᱮᱞ ᱵᱚᱱ ᱦᱮᱡ ᱟᱠᱟᱱᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ, ᱟᱹᱰᱤ ᱜᱟᱱ ᱦᱟᱸᱜ ᱚᱱᱠᱟ ᱠᱟᱨᱴᱩᱱ ᱞᱮᱠᱟᱱ ᱡᱤᱱᱤᱥ ᱦᱟᱸᱜ ᱜᱷᱚᱴᱟᱜᱼᱟ, ᱡᱷᱚᱛᱚᱧ ᱵᱟᱰᱟᱭ ᱦᱚᱪᱚ ᱯᱮ ᱛᱟᱵᱚᱱᱟ᱾ ᱱᱚᱜᱼᱚᱭ ᱱᱚᱣᱟ ᱡᱟᱦᱟᱸ ᱞᱮᱠᱟ ᱱᱚᱣᱟ ᱢᱤᱫᱴᱟᱝ ᱦᱩᱭᱱᱟ, ᱛᱚ ᱚᱠᱟ ᱠᱟᱱᱟ ᱩᱭᱩᱱᱟ, ᱚᱠᱟ ᱵᱮᱰᱥᱤᱴ ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱚᱱᱠᱟ ᱜᱮ ᱦᱟᱸᱜ ᱮᱥᱤ ᱦᱟᱸᱜ ᱱᱤᱛ ᱫᱷᱟᱹᱵᱤᱡ ᱟᱹᱣᱨᱤ ᱞᱮ ᱪᱟᱹᱞᱩᱭᱟ, ᱡᱮᱢᱚᱱ ᱟᱹᱣᱨᱤ ᱪᱟᱹᱞᱩᱜᱼᱟ, ᱮᱥᱤ ᱫᱚ ᱢᱮᱱᱟᱜ ᱠᱟᱜᱼᱟ᱾ ᱚᱱᱟ ᱠᱷᱟᱹᱛᱤᱨ ᱱᱟᱹᱠᱤᱱ ᱠᱤᱱ ᱩᱭᱩᱨᱚᱜ ᱠᱟᱱ ᱜᱮᱭᱟ, ᱮᱥᱤ ᱢᱮᱱᱟᱜ ᱛᱩᱞᱩᱡ᱾ ᱛᱚ ᱵᱟᱹᱭ ᱵᱟᱹᱭ ᱛᱮᱞᱮ ᱪᱟᱹᱞᱩᱭᱟ, ᱫᱮᱠᱷᱤ ᱠᱷᱟᱨᱟᱯᱚᱜ ᱠᱷᱟᱱ ᱢᱟ ᱦᱟᱸᱜ ᱵᱟᱹᱴᱤ ᱠᱚᱠᱚ ᱜᱟᱥᱟᱣ ᱦᱚᱪᱚ ᱞᱮᱭᱟ, ᱟᱨ ᱡᱩᱫᱤ ᱵᱟᱞᱮ ᱠᱷᱟᱨᱟᱯ ᱠᱷᱟᱱ ᱢᱟ ᱦᱟᱸᱜ ᱴᱷᱤᱠ ᱜᱮᱭᱟ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱞᱤᱯᱷᱴ ᱢᱟᱲᱟᱝ ᱨᱮᱞᱮ ᱛᱤᱸᱜᱩ ᱟᱠᱟᱱᱟ᱾ ᱞᱤᱯᱷᱴ ᱨᱮᱱᱟᱜ ᱮᱠᱥᱯᱤᱨᱤᱭᱮᱱᱥ ᱞᱮ ᱞᱟᱹᱭ ᱟᱯᱮ ᱛᱟᱵᱚᱱᱟ᱾ ᱟᱨ ᱞᱟᱛᱟᱨ ᱥᱮᱱ ᱞᱮ ᱥᱮᱱᱚᱜᱼᱟ ᱥᱮ ᱪᱮᱛᱟᱱ ᱥᱮᱱ ᱞᱮ ᱥᱮᱱᱚᱜᱼᱟ, ᱞᱤᱯᱷᱴ ᱵᱷᱤᱛᱤᱨ ᱨᱮᱞᱮ ᱵᱚᱞᱚ ᱞᱮᱱ ᱜᱮ, ᱟᱫᱚᱧ ᱵᱟᱲᱟᱭ ᱦᱚᱪᱚ ᱯᱮ ᱛᱟᱵᱚᱱᱟ᱾ ᱱᱚᱰᱮ ᱢᱤᱫ ᱟᱹᱰᱤ ᱪᱚᱨᱚᱠ ᱥᱤᱱᱟᱨᱤ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱰᱤᱭᱟᱹ ᱫᱟᱨᱮ, ᱱᱚᱰᱤᱭᱟᱹ ᱫᱟᱨᱮ, ᱟᱹᱰᱤ ᱵᱮᱥ ᱵᱩᱡᱷᱟᱹᱜ ᱠᱟᱱᱟ᱾ ᱱᱚᱝᱠᱟᱛᱮ ᱥᱤᱲᱤ ᱛᱮᱠᱚ ᱟᱬᱜᱚᱱᱟ ᱠᱚ, ᱨᱟᱠᱟᱵ ᱟᱠᱚ᱾ ᱴᱷᱤᱠ ᱜᱮᱭᱟ, ᱛᱚᱵᱮ ᱞᱤᱯᱷᱴ ᱵᱷᱤᱛᱤᱨ ᱞᱮ ᱵᱚᱞᱚ ᱞᱮᱱ ᱜᱮ᱾ ᱛᱚ ᱱᱤᱛᱚᱜ ᱫᱚ ᱦᱟᱸᱜ ᱞᱤᱯᱷᱴ ᱵᱷᱤᱛᱤᱨ ᱞᱮ ᱵᱚᱞᱚ ᱟᱠᱟᱱᱟ᱾ ᱟᱨ ᱱᱚᱜᱼᱚᱭ ᱱᱚᱰᱮ ᱥᱩᱭᱤᱪ ᱢᱮᱱᱟᱜ ᱠᱟᱜᱼᱟ, ᱚᱠᱟ ᱯᱷᱞᱳᱨ ᱞᱮ ᱪᱟᱞᱟᱜᱼᱟ, ᱜᱨᱟᱣᱩᱱᱰ ᱯᱷᱞᱳᱨ ᱞᱮ ᱪᱟᱞᱟᱜᱼᱟ᱾ ᱡᱤ ᱚᱛᱟ ᱦᱩᱭᱱᱟ ᱚᱱᱟ ᱠᱷᱟᱹᱛᱤᱨ᱾ ᱟᱨ ᱵᱟᱰᱟᱭᱤᱡ ᱫᱚ ᱦᱟᱸᱜ ᱮ ᱚᱛᱟ ᱫᱟᱲᱮᱭᱟᱜᱼᱟ, ᱵᱟᱝ ᱵᱟᱰᱟᱭᱤᱡ ᱫᱚᱭ ᱠᱚᱭᱚᱜ ᱠᱟᱜᱼᱟᱭ ᱦᱟᱸᱜ᱾ ᱟᱞᱚᱢ ᱥᱟᱵᱤᱧᱟ ᱤᱧ ᱫᱚ᱾ ᱵᱚᱛᱚᱨᱚᱜ ᱠᱟᱱᱟ᱾ ᱴᱷᱤᱠ ᱜᱮᱭᱟ, ᱛᱚᱵᱮ ᱥᱮᱴᱮᱨ ᱦᱤᱡᱩᱜ ᱠᱟᱱᱟᱞᱮ ᱦᱟᱸᱜ᱾ ᱥᱮᱴᱮᱨ ᱮᱱᱟᱞᱮ ᱜᱨᱟᱣᱩᱱᱰ ᱯᱷᱞᱳᱨ ᱱᱤᱛᱚᱜ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ Ground floor. Door is opening. ᱛᱚ ᱯᱷᱟᱭᱱᱟᱞᱤ ᱱᱚᱰᱮ ᱞᱮ ᱥᱮᱴᱮᱨ ᱟᱠᱟᱱᱟ ᱞᱟᱛᱟᱨ ᱨᱮ᱾ ᱟᱨ ᱱᱚᱰᱮ ᱫᱚ ᱦᱟᱸᱜ ᱥᱩᱭᱢᱤᱝ ᱯᱩᱞ ᱠᱟᱱᱟ᱾ ᱛᱚ ᱥᱩᱭᱢᱤᱝ ᱯᱩᱞ ᱚᱠᱟ ᱞᱮᱠᱟ ᱧᱮᱞᱚᱜ ᱠᱟᱱᱟ, ᱢᱚᱥᱛᱚ ᱢᱟᱨᱟᱝ ᱜᱟᱹᱰᱭᱟᱹ ᱞᱮᱠᱟ ᱧᱮᱞᱚᱜ ᱠᱟᱱᱟ᱾ ᱟᱫᱚ ᱦᱟᱸᱜ ᱞᱮ ᱫᱚᱱᱟᱞᱮ ᱥᱮ ᱪᱤᱠᱟᱹᱭᱟᱞᱮ, ᱚᱱᱟ ᱫᱚ ᱦᱟᱸᱜ ᱵᱟᱞᱮ ᱰᱤᱥᱟᱭᱤᱰ ᱠᱟᱜᱼᱟ᱾ ᱧᱮᱞᱟᱞᱮ ᱚᱠᱟ ᱞᱮᱠᱟ ᱞᱮ ᱩᱢᱩᱜ ᱠᱟᱱᱟ ᱦᱟᱸᱜ᱾ ᱴᱷᱤᱠ ᱜᱮᱭᱟ ᱛᱚᱵᱮ᱾ ᱟᱨ ᱱᱤᱛᱚᱜ ᱫᱚ ᱯᱩᱭᱞᱩ ᱫᱷᱟᱣ ᱢᱤᱫ ᱦᱚᱲᱮ ᱮᱱᱴᱨᱤ ᱠᱮᱫ ᱛᱟᱞᱮᱭᱟᱭ ᱥᱩᱭᱢᱤᱝ ᱯᱩᱞ ᱨᱮ᱾ ᱱᱤᱭᱟᱹ ᱛᱟᱭᱚᱢ ᱦᱟᱸᱜ ᱤᱧᱤᱧ ᱮᱱᱴᱨᱤ ᱠᱮᱜᱼᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ, ᱯᱩᱭᱞᱩ ᱫᱷᱟᱣ ᱵᱟᱠᱷᱨᱟ ᱜᱮᱥᱴ ᱞᱮᱠᱟᱛᱮ ᱥᱩᱭᱢᱤᱝ ᱯᱩᱞ ᱨᱮ ᱯᱟᱭᱨᱟ ᱦᱩᱭᱩᱜ ᱠᱟᱱᱟ᱾ ᱱᱤᱭᱟᱹ ᱢᱟᱲᱟᱝ ᱨᱮᱫᱚ ᱣᱟᱨᱠᱟᱨ ᱞᱮᱠᱟᱛᱮ ᱟᱨ ᱵᱟᱝ ᱠᱟᱹᱢᱤ ᱦᱚᱲ ᱦᱤᱥᱟᱹᱵ ᱛᱮ ᱩᱢ ᱵᱟᱲᱟ ᱦᱩᱭ ᱟᱠᱟᱱᱟ, ᱦᱳᱴᱮᱞ ᱠᱟᱹᱢᱤ ᱦᱚᱲ ᱦᱤᱥᱟᱹᱵ ᱛᱮ᱾ ᱟᱨ ᱱᱤᱭᱟᱹ ᱫᱷᱟᱣ ᱫᱚ ᱜᱮᱥᱴ ᱞᱮᱠᱟᱛᱮ ᱢᱤᱫᱴᱟᱝ ᱮᱴᱟᱜ ᱯᱷᱤᱞ ᱦᱤᱡᱩᱜ ᱠᱟᱱᱟ᱾ ᱟᱨ ᱟᱞᱮ ᱥᱟᱶᱛᱮ ᱟᱨᱦᱚᱸ ᱟᱭᱢᱟ ᱜᱟᱱ ᱦᱚᱲ ᱠᱚ ᱥᱮᱴᱮᱨ ᱟᱠᱟᱱᱟ, ᱱᱚᱰᱮ ᱠᱚ ᱩᱢᱩᱜ ᱠᱟᱱᱟ᱾ ᱟᱨ ᱠᱚᱨᱚ ᱦᱚᱸ ᱟᱹᱰᱤ ᱜᱟᱱᱮ ᱨᱟᱹᱥᱠᱟᱹᱭᱮᱫ ᱛᱟᱞᱮᱭᱟᱭ᱾ ᱟᱨ ᱤᱧ ᱢᱟ ᱨᱮᱴᱚ ᱞᱮᱠᱟᱧ ᱫᱚᱱ ᱵᱟᱲᱟᱭᱮᱫᱼᱟ, ᱨᱟᱹᱥᱠᱟᱹ ᱛᱮ ᱠᱷᱩᱵ ᱠᱩᱥᱤᱧ ᱵᱩᱡᱷᱟᱹᱣᱮᱫᱼᱟ᱾ ᱟᱨ ᱤᱧ ᱞᱮᱠᱟᱜᱮ ᱟᱨᱦᱚᱸ ᱮᱴᱟᱜ ᱠᱚ ᱡᱟᱦᱟᱸ ᱛᱤᱱᱟᱹᱜ ᱜᱮ ᱦᱟᱸᱜ ᱠᱚ ᱦᱮᱡ ᱟᱠᱟᱱᱟ, ᱩᱱᱠᱩ ᱦᱚᱸᱠᱚ ᱫᱚᱱ ᱵᱟᱲᱟᱭᱮᱫᱼᱟ, ᱠᱩᱥᱤ ᱠᱚ ᱵᱩᱡᱷᱟᱹᱣᱮᱫᱼᱟ᱾ ᱟᱨ ᱱᱚᱜᱼᱚᱭ ᱡᱟᱦᱟᱸ ᱨᱮ ᱱᱤᱛᱚᱜ ᱢᱮᱱᱟᱜ ᱞᱮᱭᱟ, ᱱᱚᱰᱮ ᱫᱚ ᱜᱤᱫᱽᱨᱟᱹ ᱠᱚ ᱩᱢᱩᱜᱼᱟ᱾ ᱟᱨ ᱱᱚᱰᱮ ᱟᱞᱮ ᱴᱮᱥᱴ ᱧᱚᱜᱮᱜᱼᱟ ᱞᱮ ᱚᱠᱟ ᱞᱮᱠᱟ ᱵᱩᱡᱷᱟᱹᱜ ᱠᱟᱱᱟ᱾ ᱟᱨ ᱵᱟᱦᱨᱮ ᱯᱟᱥᱴᱟ ᱨᱮᱢᱟ ᱜᱟᱹᱦᱤᱨ ᱜᱮᱭᱟ, ᱱᱚᱰᱮ ᱫᱚ ᱴᱮᱢᱮᱡ ᱧᱚᱜ ᱜᱮᱭᱟ᱾ ᱟᱨ ᱱᱤᱛᱚᱜ ᱫᱚ ᱩᱢ ᱠᱟᱹᱢᱤ ᱪᱟᱵᱟᱭᱮᱱᱟ, ᱱᱤᱛᱚᱜ ᱫᱚ ᱡᱷᱚᱛᱚ ᱦᱚᱲ ᱨᱩᱢ ᱥᱮᱱ ᱞᱮ ᱥᱮᱱᱚᱜᱼᱟ᱾ ᱥᱟᱹᱜᱩᱱ ᱥᱮᱛᱟᱜ ᱥᱟᱱᱟᱢ ᱠᱚ᱾ ᱛᱚ ᱱᱤᱛ ᱱᱟᱜ ᱮᱵᱷᱮᱱ ᱦᱩᱭᱩᱜ ᱠᱟᱱᱟ ᱟᱨ ᱱᱤᱛᱚᱜ ᱚᱠᱛᱚ ᱫᱚ ᱦᱩᱭᱱᱟ 5 ᱵᱟᱡᱮ᱾ ᱟᱹᱰᱤ ᱜᱷᱟᱹᱲᱤᱡ ᱜᱮ ᱡᱟᱹᱯᱤᱫ ᱦᱩᱭᱱᱟ, ᱵᱟᱝ ᱴᱷᱤᱠ ᱞᱮᱱᱟ ᱥᱮᱛᱟᱜ ᱩᱛᱟᱹᱨ ᱮᱱᱟ᱾ ᱟᱨ ᱱᱤᱛᱚᱜ ᱫᱚ ᱠᱟᱹᱴᱤᱡ ᱪᱟᱦᱟ ᱠᱚ ᱠᱚᱯᱷᱤ ᱠᱚ ᱧᱩ ᱦᱩᱭᱩᱜᱼᱟ, ᱚᱸᱰᱮ ᱠᱚ ᱟᱹᱜᱩ ᱦᱚᱴᱚ ᱠᱟᱜᱼᱟ, ᱢᱟᱲᱟᱝ ᱠᱷᱚᱡ ᱛᱟᱦᱮᱸ ᱠᱟᱱᱟ᱾ ᱛᱚ ᱴᱷᱤᱠ ᱜᱮᱭᱟ, ᱛᱚᱵᱮ ᱵᱮᱱᱟᱣ ᱧᱚᱜ ᱞᱮᱜᱮ ᱵᱚᱱ, ᱤᱱᱟᱹ ᱛᱟᱭᱚᱢ ᱦᱟᱸᱜ ᱵᱚᱱ ᱧᱮᱞᱟ ᱤᱱᱟᱹ ᱯᱚᱨᱮᱱᱟᱜ ᱥᱤᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱚᱯᱷᱤ ᱧᱩ ᱦᱩᱭᱩᱜ ᱠᱟᱱᱟ᱾ ᱟᱫᱚ ᱟᱹᱰᱤ ᱫᱤᱱ ᱯᱚᱨᱮ ᱠᱚᱯᱷᱤ ᱵᱟᱝ ᱧᱩ ᱦᱩᱭ ᱞᱮᱱᱟ, ᱡᱚᱠᱷᱚᱱ ᱱᱚᱰᱮ ᱦᱮᱡ ᱦᱩᱭᱱᱟ ᱦᱳᱴᱮᱞ ᱛᱮ, ᱱᱚᱰᱮ ᱠᱚᱯᱷᱤ ᱠᱚ ᱫᱚᱦᱚ ᱞᱮᱜᱼᱟ᱾ ᱟᱫᱚ ᱪᱮᱫᱟᱜ ᱵᱮᱠᱟᱨᱚᱜᱼᱟ, ᱦᱟᱯᱮ ᱵᱮᱱᱟᱣ ᱦᱩᱭ ᱞᱮᱱ ᱜᱮ᱾ ᱛᱚ ᱠᱚᱯᱷᱤ ᱵᱮᱱᱟᱣ ᱠᱚᱨᱮᱱᱟᱜ ᱮᱠᱥᱯᱤᱨᱤᱭᱮᱱᱥ, ᱪᱟ ᱵᱮᱱᱟᱣ ᱠᱚᱨᱮᱱᱟᱜ ᱮᱠᱥᱯᱤᱨᱤᱭᱮᱱᱥ ᱫᱚ ᱦᱳᱴᱮᱞ ᱞᱟᱭᱤᱱ ᱨᱮ ᱧᱟᱢ ᱟᱠᱟᱱᱟ ᱟᱹᱰᱤ ᱫᱤᱱ ᱠᱷᱚᱡ ᱜᱮ᱾ ᱟᱫᱚ ᱡᱚᱠᱷᱚᱱ ᱚᱱᱟ ᱠᱚ ᱧᱮᱞ ᱦᱩᱭᱱᱟ, ᱟᱫᱚ ᱧᱩ ᱥᱟᱱᱟ ᱠᱤᱫᱤᱧᱟ, ᱟᱫᱚ ᱤᱧ ᱫᱚ ᱠᱚᱯᱷᱤᱧ ᱵᱮᱱᱟᱣ ᱠᱟᱣᱱᱟ, ᱟᱹᱰᱤ ᱴᱮᱥᱴᱤ ᱠᱚᱯᱷᱤ ᱵᱩᱡᱷᱟᱹᱜ ᱠᱟᱱᱟ᱾ ᱵᱤᱴᱤ ᱠᱚᱭᱚᱜ ᱠᱟᱫᱤᱧᱟᱭ, ᱧᱩ ᱥᱟᱱᱟᱭᱮ ᱠᱟᱱᱟ᱾ ᱵᱤᱴᱤᱢ ᱧᱩᱭᱟ ᱠᱚᱯᱷᱤ? ᱠᱚᱯᱷᱤᱢ ᱧᱩᱭᱟ ᱠᱚᱯᱷᱤ? ᱟᱨ ᱠᱟᱹᱡ ᱢᱟᱨᱟᱝ ᱞᱮᱢ, ᱟᱨ ᱠᱟᱹᱡ ᱢᱟᱨᱟᱝ ᱞᱮᱢ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾